ᱭᱟ, ᱢᱚᱴᱠᱟ ᱛᱟᱠᱚ ᱚᱲᱟᱜ ᱨᱮᱫᱚ ᱦᱚᱲ ᱫᱚ ᱢᱮᱱᱟᱜ ᱠᱚᱣᱟ ᱥᱮ ᱵᱟᱝᱟ? ᱵᱟᱠᱚ ᱧᱮᱞᱚᱜ ᱠᱟᱱ ᱫᱚ ᱵᱟᱦᱨᱮ ᱯᱟᱥᱴᱟ ᱨᱮᱢᱟ᱾ ᱚᱲᱟᱜ ᱵᱷᱤᱛᱤᱨ ᱨᱮᱠᱚ ᱛᱟᱦᱮᱸ ᱠᱚᱜᱼᱟ ᱪᱮᱫ ᱪᱚᱝ᱾ ᱦᱟᱯᱮ, ᱚᱲᱟᱜ ᱵᱷᱤᱛᱤᱨ ᱥᱮᱱ ᱜᱤᱧ ᱵᱚᱞᱚ ᱪᱟᱞᱟᱜᱼᱟ᱾ ᱟᱹᱰᱤ ᱡᱳᱨᱮ ᱫᱟᱜ ᱠᱮᱫ ᱛᱮᱦᱮᱧ ᱢᱟ᱾ ᱦᱮᱸ, ᱥᱟᱹᱨᱤ ᱜᱮ, ᱟᱹᱰᱤ ᱡᱳᱨᱮ ᱫᱟᱜ ᱮᱫ ᱫᱚ᱾ ᱦᱮᱸ, ᱢᱚᱴᱠᱟ ᱜᱚᱲᱚᱢ, ᱢᱚᱴᱠᱟ ᱜᱚᱲᱚᱢ᱾ ᱦᱮᱸ, ᱜᱚᱲᱚᱢ, ᱞᱟᱹᱭ ᱢᱮ᱾ ᱢᱟ, ᱢᱟ᱾ ᱪᱮᱫ ᱠᱚᱵᱤᱱ ᱫᱚᱦᱚ ᱠᱟᱜᱼᱟ? ᱫᱚᱦᱚ ᱫᱚ ᱵᱟᱝ, ᱚᱱᱛᱮ ᱨᱮᱜᱮ ᱞᱤᱧ ᱫᱚᱦᱚ ᱠᱮᱫ᱾ ᱚ, ᱢᱚᱴᱠᱟ ᱜᱚᱲᱚᱢ᱾ ᱦᱳᱭ, ᱦᱳᱭ᱾ ᱟᱨ ᱜᱚᱲᱚᱢ ᱵᱟᱹᱦᱩ ᱱᱚᱰᱮ ᱫᱟᱠᱟᱭ ᱡᱚᱢᱮᱜᱼᱟᱭ ᱵᱟ? ᱦᱳᱭ, ᱫᱟᱠᱟᱭ ᱡᱚᱢᱮᱜᱼᱟ᱾ ᱟᱫᱚ ᱦᱟᱯᱮ, ᱪᱮᱫ ᱤᱧ ᱞᱟᱹᱭᱟ? ᱢᱟᱱᱮ ᱱᱚᱝᱠᱟᱱ ᱵᱮᱲᱟ ᱨᱤᱧ ᱥᱮᱴᱮᱨ ᱮᱱᱟ, ᱴᱟᱹᱴᱭᱟᱹ ᱥᱟᱵ ᱠᱟᱛᱮ ᱞᱟᱹᱞᱟᱹᱭ ᱦᱚᱸ ᱞᱟᱡᱟᱣ ᱤᱧ ᱵᱩᱡᱷᱟᱹᱣᱮᱫᱼᱟ ᱜᱚᱲᱚᱢ, ᱵᱩᱡᱷᱟᱹᱣ ᱠᱮᱜᱼᱟᱢ? ᱢᱟᱱᱮ ᱴᱟᱹᱴᱭᱟᱹ ᱥᱟᱵ ᱠᱟᱛᱮ? ᱦᱳᱭ, ᱴᱟᱹᱴᱭᱟᱹ ᱥᱟᱵ ᱠᱟᱛᱮ ᱤᱧ ᱥᱮᱴᱮᱨ ᱮᱱᱟ, ᱵᱩᱡᱷᱟᱹᱣ᱾ ᱚ, ᱴᱟᱹᱴᱭᱟᱹ ᱥᱟᱵ ᱠᱟᱛᱮ᱾ ᱦᱳᱭ᱾ ᱟᱪᱪᱷᱟ, ᱱᱚᱣᱟ ᱴᱟᱹᱴᱭᱟᱹ ᱢᱟ ᱟᱞᱮᱭᱟᱜ ᱞᱮᱠᱟ ᱵᱟᱹᱧ ᱧᱮᱞᱮᱜᱼᱟ᱾ ᱵᱟᱝᱟ ᱜᱚ, ᱵᱟᱝ ᱧᱮᱞᱚᱜ ᱠᱟᱱᱟ, ᱟᱵᱚᱣᱟᱜ ᱫᱚ ᱵᱟᱝ ᱠᱟᱱᱟ᱾ ᱟᱯᱮᱭᱟᱜ ᱫᱚ ᱵᱟᱝ ᱠᱟᱱᱟ ᱴᱟᱹᱴᱭᱟᱹ ᱫᱚ᱾ ᱚ, ᱟᱫᱚ ᱢᱟᱱᱮ ᱴᱟᱹᱴᱭᱟᱹ ᱛᱮ ᱪᱮᱫ ᱤᱧ ᱞᱟᱹᱭᱮᱜᱼᱟ, ᱩᱛᱩ ᱠᱚᱠᱚᱭᱤᱧ ᱦᱮᱡ ᱞᱮᱱᱟ᱾ ᱩᱛᱩ ᱠᱚᱠᱚᱭ? ᱦᱳᱭ᱾ ᱚ ᱦᱚᱸ᱾ ᱩᱛᱩ ᱠᱚᱠᱚᱭᱤᱧ ᱦᱮᱡ ᱞᱮᱱᱟ, ᱟᱫᱚ ᱜᱚᱲᱚᱢ ᱵᱟᱹᱦᱩ ᱱᱚᱜᱼᱚᱭ ᱦᱟᱸᱜ᱾ ᱟᱫᱚ ᱤᱧ ᱢᱟ ᱪᱮᱫ ᱤᱧ ᱞᱟᱹᱭᱟ, ᱱᱩᱭ ᱜᱮ ᱢᱟᱹᱞᱤᱠ ᱢᱟ ᱦᱟᱸᱜ, ᱤᱧ ᱢᱟ ᱡᱚᱢ ᱟᱠᱟᱫᱟᱹᱧ, ᱛᱤᱱᱟᱹᱜ ᱢᱮᱱᱟᱜᱼᱟ ᱥᱮ ᱵᱟᱝ᱾ ᱵᱟᱹᱱᱩᱜᱼᱟ, ᱪᱟᱵᱟᱭᱮᱱᱟ᱾ ᱪᱟᱵᱟᱭᱮᱱᱟ? ᱪᱟᱵᱟᱭᱮᱱᱟ? ᱪᱟᱵᱟ ᱟᱠᱟᱱᱟ᱾ ᱵᱟᱝᱟ, ᱱᱚᱜᱼᱚᱭ ᱠᱩᱸᱫᱽᱨᱤ ᱩᱛᱩ ᱵᱤᱱ ᱡᱚᱢᱮᱫ ᱫᱚ᱾ ᱠᱩᱸᱫᱽᱨᱤ ᱩᱛᱩ ᱜᱮ ᱩᱛᱩ ᱞᱮᱫ ᱟᱹᱧ, ᱪᱟᱵᱟᱭᱮᱱᱟ᱾ ᱦᱮᱸ? ᱜᱚᱲᱚᱢ ᱮ ᱡᱚᱢ ᱠᱮᱜᱼᱟ? ᱦᱮᱸ᱾ ᱟᱨ ᱤᱧ ᱡᱟ ᱥᱟᱨᱮᱡ ᱞᱮᱱᱟ, ᱤᱧ ᱞᱩ ᱟᱹᱜᱩᱣᱟᱱᱟ᱾ ᱟᱨᱦᱚᱸ ᱱᱚᱜᱼᱚᱭ ᱤᱭᱟᱹ ᱥᱩᱠᱟᱹ ᱵᱤᱱ ᱨᱟᱯᱟᱜ ᱠᱟᱱ ᱫᱚ, ᱛᱚᱵᱮ ᱵᱟᱨᱭᱟ ᱜᱟᱱ ᱥᱩᱠᱟᱹ ᱮᱢᱟ ᱞᱤᱧ ᱵᱤᱱ᱾ ᱥᱩᱠᱟᱹ᱾ ᱵᱟᱨᱭᱟ, ᱵᱟᱨᱭᱟ ᱜᱮ ᱨᱟᱯᱟᱜ ᱞᱮᱫ ᱠᱤᱱᱟ᱾ ᱵᱟᱨᱭᱟ᱾ ᱩᱱᱠᱤᱱ ᱠᱤᱱ ᱛᱟᱦᱮᱸ ᱠᱟᱱᱟ, ᱵᱟᱨᱭᱟ ᱠᱤᱱ ᱛᱟᱦᱮᱸ ᱥᱮ? ᱤᱱᱠᱤᱱ ᱜᱮ ᱱᱚᱜᱼᱚᱭ ᱱᱤᱛ ᱜᱮ᱾ ᱢᱟᱱᱮ ᱢᱩᱪᱟᱹᱫ? ᱦᱮᱸ, ᱢᱩᱪᱟᱹᱫ᱾ ᱢᱩᱪᱟᱹᱫ᱾ ᱩᱱᱠᱤᱱ ᱜᱮ ᱟᱹᱰᱤ ᱫᱤᱱ ᱞᱤᱧ ᱦᱟᱛᱟᱣ ᱟᱹᱜᱩ ᱞᱮᱫ ᱠᱤᱱ ᱛᱟᱦᱮᱸ, ᱟᱫᱚ ᱡᱚᱢ ᱥᱟᱱᱟ ᱠᱮᱫ ᱛᱮ ᱨᱟᱯᱟᱜ ᱟᱱᱟ᱾ ᱦᱮᱸ᱾ ᱱᱟᱥᱮᱱᱟᱜ ᱢᱟᱲᱟᱝ ᱧᱚᱜ ᱨᱮᱢ ᱦᱮᱡ ᱞᱮᱱᱠᱷᱟᱱ ᱚᱱᱟ ᱤᱢᱤ ᱛᱟᱹᱱᱤᱡ ᱨᱮᱦᱚᱸ ᱢᱤᱫᱴᱟᱝ ᱜᱟᱱᱮ ᱦᱟᱹᱴᱤᱧ ᱧᱟᱢ ᱠᱮᱭᱟ᱾ ᱟᱫᱚ ᱪᱮᱫ ᱤᱧ ᱞᱟᱹᱭᱟᱢᱟ ᱜᱚᱲᱚᱢ? ᱟᱫᱚ ᱢᱟ ᱟᱹᱲᱤᱥ ᱠᱚᱜ ᱢᱮ ᱱᱚᱜᱼᱚ ᱱᱚᱝᱠᱟ, ᱟᱫᱚ ᱵᱟᱹᱞᱤᱧ ᱞᱟᱹᱭ ᱫᱟᱲᱮᱭᱟᱜ ᱠᱟᱱᱟ ᱪᱮᱫ ᱦᱚᱸ ᱟᱫᱚ᱾ ᱱᱩᱠᱤᱱ ᱦᱚᱸ ᱧᱮᱞ ᱧᱮᱞ ᱛᱮ ᱨᱚᱯᱚᱲ ᱨᱚᱯᱚᱲ ᱵᱤᱱ ᱪᱟᱵᱟ ᱜᱚᱫ ᱠᱮᱫ᱾ ᱥᱟᱸᱜᱮ ᱥᱟᱸᱜᱮ ᱫᱚ ᱜᱚᱲᱚᱢ ᱵᱟᱹᱦᱩ ᱵᱤᱱ ᱥᱟᱢᱵᱟᱣ ᱠᱮᱫ ᱠᱤᱱᱟ ᱵᱟ? ᱟᱹᱰᱤ ᱡᱳᱨ ᱫᱟᱠᱟ ᱨᱮᱸᱜᱮᱡ ᱟᱠᱟᱫ ᱞᱤᱧᱟ ᱥᱮ, ᱞᱚᱜᱚᱱ ᱞᱚᱜᱚᱱ ᱞᱤᱧ ᱡᱚᱢ ᱠᱮᱫᱟ᱾ ᱟᱫᱚ ᱱᱩᱠᱤᱱ ᱫᱚ ᱢᱩᱪᱟᱹᱫ ᱠᱤᱱ ᱛᱟᱦᱮᱸ ᱠᱟᱱᱟ ᱥᱮ ᱪᱮᱫ? ᱢᱩᱪᱟᱹᱫ ᱟᱹᱰᱤ ᱫᱤᱱ ᱞᱤᱧ ᱟᱹᱜᱩ ᱞᱮᱫ ᱠᱚᱫᱚ, ᱢᱟᱨᱮ ᱪᱟᱵᱟ ᱞᱮᱱᱟ ᱠᱚ ᱥᱩᱠᱟ᱾ ᱟᱫᱚ ᱯᱮᱭᱟ ᱜᱟᱱ ᱜᱮ ᱫᱤᱱ ᱠᱟᱞᱚᱢ ᱨᱮᱱ ᱵᱟ? ᱚ, ᱢᱟᱨᱮ ᱟᱠᱟᱱᱟ ᱠᱚ᱾ ᱦᱟᱱᱮ ᱫᱚᱨᱭᱟ ᱫᱷᱟᱨᱮ ᱞᱮ ᱪᱟᱞᱟᱣ ᱞᱮᱱ ᱫᱚ᱾ ᱦᱳᱭ, ᱦᱳᱭ᱾ ᱢᱟᱢᱚ ᱚᱲᱟᱜ᱾ ᱚᱸᱰᱮ ᱠᱷᱚᱱ ᱞᱮ ᱟᱹᱜᱩ ᱛᱚᱨᱟ ᱞᱮᱫ ᱠᱚᱣᱟ᱾ ᱵᱟᱠᱚ ᱥᱟᱨᱮᱡ ᱟᱠᱟᱱᱟ ᱵᱟ? ᱩᱸᱦᱩᱸ, ᱵᱟᱠᱚ ᱥᱟᱨᱮᱡ ᱟᱠᱟᱱᱟ᱾ ᱪᱮᱫ ᱤᱧ ᱞᱟᱹᱭᱟ ᱢᱟᱥᱮ? ᱵᱟᱭ ᱜᱟᱱᱚᱜ ᱠᱟᱱᱟ, ᱵᱟᱭ ᱜᱟᱱᱚᱜ ᱜᱮᱭᱟ᱾ ᱵᱟᱭ ᱜᱟᱱᱚᱜ ᱜᱮᱭᱟ ᱵᱟᱝ? ᱵᱟᱭ ᱜᱟᱱᱚᱜ ᱜᱮᱭᱟ᱾ ᱟᱞᱚᱢ ᱟᱹᱲᱤᱥᱚᱜᱼᱟ ᱟᱫᱚ᱾ ᱢᱟᱥᱮ᱾ ᱱᱩᱠᱩ ᱫᱚ, ᱱᱩᱠᱩ ᱢᱟᱥᱮ ᱱᱩᱠᱩ ᱤᱫᱤ ᱠᱟᱛᱮᱢ ᱪᱟᱞᱟᱜᱼᱟ᱾ ᱚᱱᱟ ᱨᱚᱝᱜᱚ ᱛᱮ᱾ ᱦᱮᱸ, ᱨᱚᱝᱜᱚ ᱛᱮ᱾ ᱩᱱᱠᱩ ᱢᱟ ᱵᱟᱪᱷᱟ ᱥᱟᱨᱮᱡ ᱟᱠᱟᱫ ᱠᱚᱣᱟ᱾ ᱦᱮᱸ, ᱜᱚᱲᱚᱢ ᱟᱢ ᱦᱚᱸ ᱰᱷᱮᱨ ᱛᱮᱫᱚᱜ ᱠᱟᱱ ᱫᱚ, ᱦᱮᱸ᱾ ᱧᱮᱞ ᱧᱮᱞ ᱛᱮᱜᱮ᱾ ᱮ ᱜᱚᱲᱚᱢ, ᱱᱚᱣᱟ ᱦᱚᱸ ᱵᱟᱢ ᱵᱟᱹᱜᱤᱭᱟᱜ ᱠᱟᱱ ᱫᱚ᱾ ᱞᱟᱡᱟᱜ ᱢᱮᱥᱮ ᱜᱚᱲᱚᱢ᱾ ᱱᱚᱣᱟ ᱫᱚᱢ ᱪᱤᱠᱟᱹᱭᱟ ᱞᱟᱹᱭ ᱢᱮᱥᱮ ᱤᱫᱤ ᱟᱛᱮᱫ ᱫᱚ? ᱭᱟ, ᱱᱚᱣᱟᱢ ᱧᱮᱞᱮᱜᱼᱟ, ᱱᱚᱣᱟ ᱫᱚ ᱚᱱᱟ ᱥᱟᱨᱮᱡᱟᱜ ᱚᱱᱟ ᱤᱭᱟᱹ ᱠᱚᱛᱮ ᱵᱟᱹᱨᱜᱤᱞ ᱜᱤᱰᱤ ᱟᱠᱟᱱᱟ, ᱥᱩᱠᱷᱟ᱾ ᱱᱚᱣᱟ ᱫᱚᱢ ᱪᱤᱠᱟᱹᱭᱟ ᱢᱟᱥᱮ? ᱭᱟ ᱜᱚᱲᱚᱢ, ᱟᱫᱚ ᱪᱮᱫ ᱦᱚᱸ ᱵᱟᱹᱱᱩᱜ ᱠᱷᱟᱱ ᱱᱤᱭᱟᱹ ᱨᱮᱦᱚᱸ, ᱢᱟᱱᱮ ᱟᱞᱮ ᱚᱲᱟᱜ ᱨᱮ ᱱᱚᱝᱠᱟ ᱟᱠᱟᱱᱟ ᱛᱮᱦᱮᱧ, ᱵᱩᱡᱷᱟᱹᱣ ᱜᱚᱲᱚᱢ ᱵᱟᱹᱵᱩ᱾ ᱢᱟᱱᱮ ᱵᱩᱞᱩᱝ ᱦᱚᱸ ᱵᱟᱹᱱᱩᱜᱼᱟ, ᱢᱟᱹᱨᱤᱪ ᱦᱚᱸ ᱵᱟᱹᱱᱩᱜᱼᱟ, ᱯᱮᱸᱭᱟᱡᱽ ᱦᱚᱸ ᱵᱟᱹᱱᱩᱜᱼᱟ, ᱵᱟᱠᱷᱟᱡ ᱢᱟ ᱤᱧ ᱢᱟ ᱨᱟᱹᱥᱩᱱ ᱠᱚ ᱥᱟᱞᱟᱜ ᱦᱚᱸᱧ ᱡᱚᱢ ᱜᱮᱭᱟ᱾ ᱠᱷᱟᱹᱞᱤ ᱚᱫᱟ ᱛᱮᱫ ᱢᱮᱱᱟᱜᱼᱟ, ᱚᱫᱟ ᱥᱟᱞᱟᱜ ᱫᱟᱠᱟ ᱡᱚᱢ ᱢᱟ ᱵᱟᱝ ᱜᱟᱱᱚᱜ ᱠᱟᱱᱟ ᱥᱮ᱾ ᱦᱮᱸ, ᱟᱞᱮᱭᱟᱜ ᱦᱚᱸ ᱢᱟᱹᱨᱤᱪ ᱫᱚ ᱛᱟᱦᱮᱸ ᱠᱟᱱ ᱜᱮᱭᱟ, ᱛᱮᱦᱮᱧ ᱜᱮᱞᱤᱧ ᱜᱚᱫ ᱪᱟᱵᱟ ᱠᱮᱜᱼᱟ, ᱚᱱᱟ ᱡᱚᱢ ᱪᱟᱵᱟ ᱠᱮᱜᱼᱟ ᱞᱤᱧ᱾ ᱟᱫᱚ ᱚᱱᱟ ᱠᱷᱟᱹᱛᱤᱨ ᱱᱤᱭᱟᱹ ᱨᱮᱦᱚᱸ ᱦᱩᱱᱟᱹᱝ ᱨᱤᱫ ᱜᱩᱸᱰᱟᱹ ᱠᱟᱛᱮ ᱡᱟᱞ ᱡᱟᱞ ᱛᱮ ᱜᱟᱱ ᱠᱚᱜᱼᱟ᱾ ᱮ ᱜᱚ, ᱫᱮ ᱱᱚᱣᱟ ᱨᱮ ᱦᱟᱹᱨ ᱢᱮ᱾ ᱮ ᱜᱚᱲᱚᱢ, ᱱᱚᱣᱟ ᱫᱚᱵᱤᱱ ᱪᱤᱠᱟᱹᱭ ᱞᱟᱹᱜᱤᱫᱼᱟ? ᱮ ᱜᱚᱲᱚᱢ, ᱱᱚᱣᱟ ᱫᱚ ᱤᱭᱟᱹ, ᱟᱞᱮ ᱯᱩᱥᱤ᱾ ᱦᱮᱸ᱾ ᱩᱱᱤ ᱦᱟᱸᱜ ᱧᱮᱞ ᱟᱠᱟᱫ ᱞᱤᱧᱟ ᱥᱩᱠᱟᱹ ᱨᱟᱯᱟᱜ᱾ ᱦᱳᱭ᱾ ᱟᱫᱚ ᱞᱟᱡ ᱠᱚ ᱦᱟᱹᱥᱩ ᱞᱤᱧᱟ, ᱡᱚᱢ ᱥᱟᱱᱟ ᱠᱟᱫᱮᱭᱟ᱾ ᱚ ᱦᱚᱸ᱾ ᱩᱱᱤ ᱞᱤᱧ ᱮᱢᱟᱭᱟ᱾ ᱯᱩᱥᱤ ᱵᱟᱠᱷᱨᱟ ᱵᱟ? ᱩᱱᱤ ᱯᱩᱥᱤ ᱦᱚᱸ ᱪᱮᱫ ᱮᱢ ᱞᱟᱹᱭᱟ? ᱟᱫᱚ ᱜᱚᱲᱚᱢ ᱵᱟᱝ ᱜᱟᱱᱚᱜ ᱜᱮᱭᱟ ᱵᱟ? ᱵᱟᱝ ᱜᱟᱱᱚᱜ ᱜᱮᱭᱟ ᱜᱚᱲᱚᱢ᱾ ᱛᱮᱦᱮᱧ ᱫᱚ᱾ ᱤᱥ, ᱴᱷᱤᱠ ᱜᱮᱭᱟ ᱛᱚᱵᱮ᱾ ᱵᱟᱝᱟ, ᱠᱟᱛᱷᱟ ᱫᱚ ᱦᱩᱭᱩᱜ ᱠᱟᱱᱟ, ᱵᱟᱹᱧ ᱵᱩᱡᱩᱨ ᱠᱟᱜᱼᱟ, ᱢᱟᱱᱮ ᱛᱤ ᱠᱷᱚᱡ ᱟᱡ ᱛᱮᱜᱮ ᱠᱷᱚᱥᱲᱟᱭᱮᱱᱟ, ᱢᱟᱱᱮ ᱴᱟᱹᱴᱭᱟᱹ ᱦᱚᱸ ᱵᱟᱝ ᱥᱮᱱᱚᱜ ᱥᱟᱱᱟᱭᱮ ᱠᱟᱱᱟ, ᱵᱩᱡᱷᱟᱹᱣ᱾ ᱚᱱᱟ ᱦᱩᱭᱩᱜ ᱠᱟᱱᱟ᱾ ᱡᱟᱦᱟᱸ ᱞᱮᱠᱟ ᱤᱫᱤ ᱛᱟᱨᱟᱭ ᱢᱮ, ᱟᱞᱚᱢ ᱟᱹᱲᱤᱥᱚᱜᱼᱟ, ᱵᱟᱝ ᱥᱮ? ᱚ, ᱴᱷᱤᱠ ᱜᱮᱭᱟ ᱛᱚᱵᱮ᱾ ᱦᱳᱭ, ᱦᱳᱭ᱾ ᱟᱡ ᱫᱚ ᱪᱟᱞᱟᱣᱮᱱᱟ᱾ ᱪᱟᱞᱟᱣᱮᱱᱟ, ᱪᱟᱞᱟᱣᱮᱱᱟ᱾ ᱛᱤᱱᱟᱹᱜ ᱡᱩᱵᱽᱲᱤ ᱟᱞᱚᱢ ᱢᱮᱱ ᱱᱚᱝᱠᱟ ᱵᱟᱝᱠᱷᱟᱱ ᱟᱵᱚ ᱟᱹᱛᱩ ᱨᱮ ᱢᱮᱱᱟᱜ ᱠᱚᱣᱟ, ᱢᱮᱛᱟ ᱠᱚ ᱠᱟᱱᱟ᱾ ᱡᱚᱢ ᱵᱚᱨᱟᱛ ᱨᱮᱦᱚᱸᱢ ᱦᱮᱡ ᱟᱹᱞᱤᱧᱟ ᱥᱮ? ᱟᱨᱦᱚᱸ ᱚᱸᱰᱮ ᱠᱷᱚᱱ ᱱᱚᱜᱼᱚ ᱱᱚᱣᱟ ᱦᱚᱸ ᱤᱫᱤ ᱥᱟᱱᱟᱭᱮ ᱠᱟᱱ ᱫᱚ᱾ ᱪᱷᱤ, ᱪᱷᱤ, ᱵᱷᱟᱹᱜᱤᱢ ᱞᱟᱹᱭ ᱠᱮᱜᱼᱟ ᱱᱚᱣᱟ ᱯᱩᱥᱤ ᱞᱟᱹᱜᱤᱫ᱾ ᱢᱟᱥᱮ ᱱᱚᱣᱟᱢ ᱮᱢᱟᱭᱟ ᱢᱤᱫᱴᱮᱱ ᱨᱟᱡᱟ ᱯᱟᱲᱟ᱾ ᱚᱱᱛᱮ ᱞᱟᱝ ᱪᱟᱯᱟᱫ ᱜᱤᱰᱤ ᱠᱟᱜᱼᱟ᱾ ᱛᱮᱦᱮᱧ ᱱᱚᱣᱟᱢ ᱮᱢᱟᱭᱟ, ᱫᱤᱱ ᱜᱮ ᱚᱱᱠᱟ ᱜᱮ ᱢᱟᱱᱮ ᱯᱚᱦᱚᱴᱚᱜᱼᱟᱭ᱾ ᱢᱟᱥᱮ, ᱦᱟᱹᱱᱤ ᱦᱤᱞᱳᱜ ᱜᱮ ᱡᱤᱞ ᱞᱟᱝ ᱨᱟᱥᱮ ᱠᱮᱫ ᱫᱚ᱾ ᱦᱳᱭ, ᱤᱧ ᱢᱟ ᱵᱟᱹᱧ ᱚᱠᱟ ᱞᱮᱠᱟ, ᱦᱮᱸ, ᱴᱟᱹᱴᱭᱟᱹ ᱥᱟᱵ ᱠᱟᱛᱮ ᱠᱤᱱ ᱦᱮᱡ ᱮᱱ ᱫᱚ ᱵᱟᱱᱟ ᱦᱚᱲ᱾ ᱟᱫᱚᱢ ᱮᱢᱟᱜ ᱠᱤᱱᱟ? ᱮᱢᱟ ᱠᱤᱱᱟᱢ ᱚᱠᱟᱨᱮ? ᱢᱮᱛᱟ ᱠᱤᱱ ᱠᱟᱹᱱᱟᱹᱧ ᱤᱱᱟᱹᱜ ᱜᱮᱭᱟ, ᱟᱨᱦᱚᱸ ᱯᱮᱲᱟ ᱦᱚᱲ ᱦᱟᱸᱜ ᱠᱚ ᱦᱤᱡᱩᱜ ᱠᱟᱱ ᱛᱟᱞᱮᱭᱟ ᱛᱮᱦᱮᱧ ᱜᱮ᱾ ᱚᱱᱠᱟ ᱞᱟᱹᱭ ᱠᱟᱛᱮᱧ ᱮᱲᱟᱣ ᱜᱚᱫ ᱠᱟᱜ ᱠᱤᱱᱟ᱾ ᱵᱟᱢ ᱮᱢ ᱠᱟᱜ ᱠᱤᱱᱟ? ᱵᱟᱹᱧ ᱮᱢ ᱠᱟᱜ ᱠᱤᱱᱟ᱾ ᱦᱟᱱ ᱦᱤᱞᱳᱜ ᱢᱟᱠᱤᱱ ᱤᱫᱤ ᱠᱮᱜᱼᱟ, ᱟᱫᱚ ᱩᱱ ᱥᱚᱢᱚᱭ ᱢᱟ ᱤᱧ ᱢᱟ ᱵᱟᱲᱟᱭ ᱜᱮᱭᱟ ᱡᱟᱹᱥᱛᱤ ᱢᱟ ᱵᱟᱹᱧ ᱨᱚᱲ ᱫᱟᱲᱮᱭᱟᱜᱼᱟ᱾ ᱟᱫᱚ ᱞᱩ ᱥᱚᱢᱚᱭ ᱠᱤᱱ ᱦᱮᱡ ᱧᱟᱢ ᱠᱤᱧᱟ, ᱤᱱᱟᱹᱜ ᱰᱷᱮᱨ ᱜᱮᱭᱟ, ᱟᱫᱚ ᱮᱢᱟᱜ ᱠᱤᱱᱟᱹᱧ ᱩᱱ ᱦᱤᱞᱳᱜ ᱫᱚ᱾ ᱟᱢ ᱦᱚᱸ ᱠᱷᱟᱹᱞᱤ ᱤᱧ ᱛᱮᱱᱟᱜ ᱵᱟᱢ ᱞᱟᱹᱭ ᱞᱮᱜᱼᱟ, ᱦᱟᱯᱮ ᱩᱱᱤ ᱜᱮ ᱵᱟᱲᱟᱭᱟ, ᱟᱡ ᱜᱮ ᱞᱩ ᱜᱚᱫ ᱟᱹᱠᱤᱱ ᱠᱟᱱᱟ᱾ ᱡᱟᱦᱟᱸ ᱛᱤᱥᱚᱜ ᱢᱟᱲᱟᱝ ᱨᱮᱢ ᱧᱮᱞ ᱧᱟᱢᱮ ᱠᱷᱟᱱ ᱡᱚᱛᱚ ᱚᱱᱟ ᱡᱚᱢ ᱡᱤᱱᱤᱥ ᱛᱮᱱᱟᱜ ᱩᱠᱩ ᱪᱟᱵᱟᱭᱟ, ᱵᱟᱲᱟᱭᱟᱢ᱾ ᱩᱠᱩ ᱪᱟᱵᱟᱭᱟ, ᱩᱱᱟᱹᱜ ᱨᱟᱝᱠᱷᱟ ᱫᱚ ᱵᱟᱝ ᱴᱷᱤᱠᱟ᱾ ᱪᱮᱫ ᱦᱚᱸ ᱵᱟᱝ ᱡᱩᱴᱟᱹᱣ ᱠᱤᱱ ᱠᱟᱱᱟ, ᱪᱷᱤ, ᱪᱷᱤ᱾ ᱮ ᱜᱚ, ᱦᱮᱸ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱹᱰᱤ ᱨᱟᱹᱥᱠᱟᱹ? ᱢᱟᱱᱮ ᱟᱹᱰᱤ ᱨᱟᱹᱥᱠᱟᱹ ᱫᱚ ᱱᱚᱣᱟ ᱠᱷᱟᱹᱛᱤᱨ, ᱦᱮᱸ᱾ ᱚᱱᱮ ᱡᱟᱦᱟᱸᱴᱟᱜ 200 ᱴᱟᱠᱟ ᱵᱟᱭ ᱫᱟᱢ ᱞᱮᱜᱼᱟ, ᱦᱳᱭ᱾ ᱢᱟᱥᱮ 150 ᱴᱟᱠᱟ ᱞᱟᱝ ᱧᱟᱢ ᱠᱮᱫᱟ᱾ ᱟᱫᱚ? ᱦᱮᱸ? ᱚᱱᱟ ᱨᱮᱱᱟᱜ ᱢᱤᱫᱴᱟᱝ ᱨᱟᱹᱥᱠᱟᱹ᱾ ᱦᱮᱸ᱾ ᱟᱨ ᱢᱤᱫᱴᱟᱝ ᱱᱟᱜᱼᱟᱭ ᱱᱟᱣᱟ ᱡᱮ ᱟᱨ ᱢᱤᱫᱴᱟᱝ ᱡᱤᱱᱤᱥ ᱞᱟᱝ ᱦᱟᱛᱟᱣ ᱠᱮᱫ ᱫᱚ, ᱦᱮᱸ᱾ 300 ᱴᱟᱠᱟ, 330 ᱴᱟᱠᱟᱭ ᱫᱟᱢ ᱞᱮᱜᱼᱟ᱾ 330 ᱴᱟᱠᱟ᱾ ᱚᱱᱟ ᱦᱚᱸ 300 ᱴᱟᱠᱟ ᱛᱮ ᱮᱢᱟᱜ ᱞᱟᱝᱟ᱾ 300 ᱴᱟᱠᱟ ᱛᱮ ᱮᱢᱟᱜ ᱞᱟᱝᱟ᱾ ᱚᱱᱮ ᱚᱱᱟ ᱠᱚᱜᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱪᱤᱠᱟᱹᱛᱮ ᱡᱮ ᱛᱮᱦᱮᱧ ᱩᱱᱟᱹᱜ ᱠᱚ ᱠᱚᱢ ᱠᱮᱜᱼᱟ? ᱛᱮᱦᱮᱧ ᱫᱚ ᱚᱠᱚᱭᱟᱜ ᱢᱮᱫᱦᱟ ᱧᱮᱞ ᱛᱮ ᱠᱟᱛᱮ ᱪᱚᱞᱟᱝ ᱪᱟᱞᱟᱣ ᱟᱠᱟᱱᱟ, ᱚᱱᱟ ᱠᱷᱟᱹᱛᱤᱨ ᱛᱮ ᱚᱱᱟ ᱠᱷᱟᱹᱛᱤᱨ ᱛᱮᱦᱮᱧ ᱫᱚᱠᱚ ᱠᱚᱢᱟᱜ ᱞᱟᱝᱟ᱾ ᱦᱳᱭ᱾ ᱛᱮᱦᱮᱧ ᱢᱟᱱᱮ ᱡᱤᱱᱤᱥᱴᱟ ᱦᱩᱭᱩᱜ ᱠᱟᱱᱟ ᱱᱚᱜᱼᱚᱭ, ᱦᱮᱸ᱾ ᱩᱱᱠᱩ ᱡᱟᱦᱟᱸᱭ ᱫᱤᱠᱩ ᱜᱮ, ᱦᱳᱭ᱾ ᱢᱟᱱᱮ ᱵᱟᱠᱚ ᱞᱟᱹᱭᱮᱜᱼᱟ ᱡᱮ ᱱᱤᱱᱟᱹᱜ ᱜᱮ ᱮᱢᱚᱜ᱾ ᱱᱤᱱᱟᱹᱜ ᱜᱮ ᱮᱢᱚᱜ ᱢᱮ᱾ ᱟᱢ ᱚᱱᱮ ᱡᱮ ᱟᱨᱟᱜ ᱵᱞᱟᱣᱩᱡ ᱮᱢ ᱦᱟᱛᱟᱣ ᱠᱮᱜᱼᱟ, ᱦᱳᱭ᱾ ᱚᱱᱟ ᱦᱚᱸ ᱧᱮᱞ ᱢᱮᱥᱮ, 100 ᱴᱟᱠᱟᱭ ᱫᱟᱢ ᱜᱚᱫᱟᱜ ᱠᱟᱱ ᱛᱟᱦᱮᱸᱫ᱾ ᱚᱱᱟ ᱡᱟᱭᱜᱟ ᱨᱮ ᱦᱟᱱᱮ 80 ᱴᱟᱠᱟ ᱛᱮ ᱮᱢ ᱮᱱᱟ᱾ 80 ᱴᱟᱠᱟ ᱛᱮ ᱮᱢ ᱮᱱᱟ᱾ ᱤᱧᱟᱹᱜ ᱚᱱᱟ ᱟᱫᱷᱟ ᱯᱮᱱᱴ, ᱚᱱᱟ ᱦᱟᱯ ᱯᱮᱱᱴ, ᱦᱮᱸ᱾ ᱚᱱᱟ 150 ᱴᱟᱠᱟᱭ ᱫᱟᱢ ᱞᱮᱜᱼᱟ᱾ ᱥᱩᱫᱷᱩ 130 ᱴᱟᱠᱟ ᱛᱮᱞᱟᱝ ᱟᱹᱜᱩ ᱠᱟᱜᱼᱟ᱾ 130 ᱴᱟᱠᱟ ᱛᱮ? 130 ᱴᱟᱠᱟ, 20 ᱴᱟᱠᱟ ᱞᱟᱝ ᱠᱚᱢ ᱠᱮᱫᱮᱭᱟ᱾ 20 ᱴᱟᱠᱟ ᱩᱛᱟᱹᱨ ᱡᱷᱚᱛᱚ ᱜᱮ ᱠᱚᱢ ᱟᱠᱟᱱᱟ᱾ ᱚᱱᱟ ᱛᱮᱜᱮ ᱛᱚ ᱛᱮᱦᱮᱧ ᱫᱚ ᱥᱟᱹᱨᱤ ᱜᱤᱧ ᱞᱟᱹᱭᱟᱢ ᱠᱟᱱᱟ, ᱚᱠᱚᱭ ᱧᱮᱞ ᱠᱟᱛᱮ ᱪᱚᱞᱟᱝ ᱪᱟᱞᱟᱣ ᱟᱠᱟᱱ ᱛᱮ ᱢᱟᱲᱟᱝ ᱫᱷᱟᱣ ᱞᱟᱝ ᱦᱟᱴ ᱵᱟᱴ ᱞᱮᱫ ᱫᱚ, ᱚᱱᱮ ᱥᱚᱯᱤᱝ ᱵᱟᱲᱟ ᱞᱮᱫ ᱫᱚᱞᱟᱝ᱾ ᱩᱱ ᱡᱚᱦᱚᱜ ᱢᱟ ᱟᱹᱰᱤ ᱫᱟᱢ ᱫᱚ, ᱵᱟᱯᱟ, 1 ᱴᱟᱠᱟ ᱵᱟᱠᱚ ᱠᱚᱢ ᱞᱮᱫᱟ᱾ ᱚᱱᱟ ᱫᱚ ᱪᱮᱫ ᱪᱚ, ᱚᱱᱟ ᱯᱟᱨᱟᱵᱽ ᱫᱤᱱ ᱨᱮᱞᱟᱝ ᱪᱟᱞᱟᱣ ᱞᱮᱱ ᱠᱷᱟᱹᱛᱤᱨ᱾ ᱚᱱᱟ ᱛᱮᱜᱮ ᱯᱟᱞᱮ᱾ ᱚᱱᱟ ᱨᱟᱹᱥᱠᱟᱹ ᱛᱮ, ᱚᱱᱟ ᱠᱷᱟᱹᱛᱤᱨ ᱢᱟᱛᱚ ᱦᱟᱱᱮ ᱞᱟᱹᱰᱩ ᱠᱚᱞᱟᱝ ᱟᱹᱜᱩ ᱛᱚᱨᱟ ᱞᱟᱹᱰᱩ ᱠᱚᱞᱟᱝ ᱟᱹᱜᱩ ᱛᱚᱨᱟ ᱟᱠᱟᱫ᱾ ᱪᱚᱞᱚ, ᱪᱚᱞᱚ ᱞᱟᱝ ᱫᱩᱲᱩᱵ ᱠᱟᱛᱮ ᱞᱟᱝ ᱡᱚᱢᱟ᱾ ᱠᱟᱛᱮ ᱞᱟᱝ ᱡᱚᱢᱟ, ᱟᱪᱪᱷᱟ, ᱴᱷᱤᱠ᱾ ᱢᱚᱱᱮ ᱯᱮᱨᱮᱡ᱾ ᱚᱱᱮ ᱡᱮ ᱛᱤᱱᱟᱹᱜ ᱯᱚᱭᱥᱟ ᱞᱟᱝ ᱥᱟᱨᱮᱡ ᱟᱹᱜᱩ ᱠᱟᱫ ᱫᱚ, ᱦᱳᱭ, ᱦᱳᱭ᱾ ᱚᱱᱟ ᱛᱮᱫᱚ ᱵᱟᱝᱠᱷᱟᱱ ᱢᱤᱫᱴᱮᱱ ᱜᱟᱱ ᱯᱟᱡᱷᱚᱱ ᱛᱟᱱᱟᱜ ᱠᱤᱨᱤᱧᱟᱹᱧ ᱢᱮ᱾ ᱠᱤᱨᱤᱧ ᱟᱹᱢᱟᱹᱧ᱾ ᱮ ᱜᱚᱲᱚᱢ, ᱚᱠᱟ ᱛᱮᱵᱤᱱ ᱪᱟᱞᱟᱣ ᱞᱮᱱᱟ? ᱨᱮ ᱜᱚᱲᱚᱢᱮ ᱧᱟᱢ ᱠᱮᱫ ᱞᱟᱝᱟ᱾ ᱦᱮᱸ᱾ ᱟᱹᱞᱤᱧ ᱵᱟ? ᱦᱳᱭ, ᱦᱳᱭ᱾ ᱪᱟᱞᱟᱣ ᱞᱮᱱᱟᱞᱤᱧ ᱱᱚᱜᱼᱚᱭ ᱱᱟ ᱟᱵᱚ, ᱪᱮᱫ, ᱟᱵᱚ ᱥᱩᱨ ᱵᱟᱡᱟᱨ᱾ ᱦᱳᱭ᱾ ᱚ, ᱵᱟᱡᱟᱨ ᱵᱤᱱ ᱪᱟᱞᱟᱣ ᱞᱮᱱᱟ᱾ ᱥᱩᱨ ᱵᱟᱡᱟᱨ᱾ ᱪᱮᱫ ᱠᱚᱵᱤᱱ ᱟᱹᱜᱩ ᱠᱮᱜᱼᱟ? ᱟᱹᱜᱩ ᱨᱮᱱᱟᱜ ᱫᱚ ᱟᱹᱰᱤ ᱜᱟᱱ ᱞᱤᱧ ᱟᱹᱜᱩ ᱠᱟᱜᱼᱟ᱾ ᱢᱟᱱᱮ ᱥᱟᱹᱲᱤ ᱴᱷᱮᱡ ᱠᱷᱚᱡ, ᱥᱟᱭᱟ ᱴᱷᱮᱡ ᱠᱷᱚᱡ, ᱤᱧ ᱵᱟᱠᱷᱨᱟ ᱦᱟᱯ ᱯᱮᱱᱴ ᱠᱚ, ᱫᱚᱛᱚ ᱜᱮᱧᱡᱤ ᱠᱚ, ᱱᱚᱜᱼᱚᱭ ᱱᱚᱣᱟ ᱠᱚ ᱵᱩᱡᱷᱟᱹᱣ᱾ ᱯᱩᱨᱟᱹ, ᱦᱮᱸ? ᱦᱩᱸ᱾ ᱟᱹᱰᱤ ᱠᱚᱰᱨᱟ ᱵᱤᱱ ᱥᱚᱯᱤᱝᱟ ᱫᱚ᱾ ᱟᱨ ᱟᱫᱚ ᱥᱚᱯᱤᱝ ᱵᱟᱠᱷᱟᱡ ᱫᱚ᱾ ᱛᱟᱯᱚᱨᱮ ᱟᱨ ᱢᱤᱫᱴᱟᱝ ᱚᱱᱮ ᱚᱱᱟ ᱦᱚᱸ ᱞᱟᱹᱭᱟᱭ ᱢᱮ᱾ ᱞᱟᱹᱰᱩ ᱦᱚᱸᱞᱤᱧ ᱟᱹᱜᱩ ᱛᱚᱨᱟ ᱠᱟᱜᱼᱟ᱾ ᱨᱚᱥᱜᱩᱞᱟᱹ᱾ ᱨᱚᱥᱜᱩᱞᱟᱹ? ᱦᱳᱭ, ᱟᱫᱚ? ᱯᱮᱠᱮᱴ ᱠᱟᱛᱮ᱾ ᱮ ᱜᱚᱲᱚᱢ, ᱪᱮᱫ ᱤᱧ ᱞᱟᱹᱭᱮᱫ ᱛᱟᱦᱮᱸᱫ ᱥᱮ, ᱟᱹᱞᱤᱧ ᱦᱚᱸ ᱟᱹᱰᱤ ᱫᱤᱱ ᱠᱷᱚᱱᱟᱜ ᱨᱚᱥᱜᱩᱞᱟᱹ ᱵᱟᱹᱞᱤᱧ ᱡᱚᱢ ᱟᱠᱟᱫᱼᱟ᱾ ᱟᱫᱚ ᱛᱚᱵᱮ ᱪᱟᱞᱟᱜ ᱵᱤᱱ ᱟᱹᱵᱤᱱ ᱦᱚᱸ ᱵᱟᱡᱟᱨ ᱥᱮᱫ? ᱪᱟᱞᱟᱣ ᱢᱟᱞᱤᱧ ᱪᱟᱞᱟᱜᱼᱟ, ᱪᱮᱫ ᱢᱟᱥᱮ? ᱦᱮᱸ᱾ ᱯᱩᱭᱥᱟᱹ ᱠᱚ ᱪᱟᱵᱟ ᱵᱟᱲᱟ ᱧᱚᱜ ᱠᱟᱜ, ᱟᱹᱰᱤ ᱡᱳᱨ ᱞᱤᱧ ᱨᱮᱸᱜᱮᱡ ᱟᱠᱟᱱᱟ ᱱᱤᱭᱟᱹ ᱵᱟᱨᱥᱤᱧ᱾ ᱜᱚᱲᱚᱢ ᱧᱮᱞ ᱢᱮ᱾ ᱦᱳᱭ᱾ ᱥᱟᱹᱲᱤᱢ ᱠᱤᱨᱤᱧᱟ, ᱥᱟᱭᱟᱢ ᱠᱤᱨᱤᱧᱟ᱾ ᱦᱳᱭ, ᱦᱳᱭ᱾ ᱟᱫᱚ? ᱛᱚᱵᱮ ᱡᱮ ᱠᱤ ᱨᱚᱥᱜᱩᱞᱟᱹ ᱫᱚᱠᱚ ᱮᱢᱚᱜ ᱠᱟᱱᱟ᱾ ᱟᱫᱚ? ᱚᱱᱟ ᱢᱟ, ᱟᱫᱚ ᱟᱹᱞᱤᱧ ᱢᱟ ᱨᱚᱥᱜᱩᱞᱟᱹ ᱥᱟᱹᱲᱤ, ᱚᱱᱟ ᱢᱟ ᱤᱱᱟᱹ ᱨᱮᱱᱟᱜ ᱯᱩᱭᱥᱟᱹ ᱵᱟᱹᱱᱩᱜ, ᱯᱩᱭᱥᱟᱹ ᱵᱟᱹᱱᱩᱜ, ᱪᱟᱵᱟ, ᱯᱩᱨᱟᱹ ᱨᱮᱸᱜᱮᱡ ᱟᱠᱟᱱᱟ᱾ ᱟᱹᱵᱤᱱ ᱠᱷᱚᱱᱟᱜ ᱰᱚᱵᱚᱞ ᱞᱤᱧ ᱨᱮᱸᱜᱮᱡ ᱟᱠᱟᱱᱟ᱾ ᱟᱪᱪᱷᱟ, ᱟᱪᱪᱷᱟ᱾ ᱢᱟᱥᱮ, ᱢᱟᱥᱮ ᱠᱟᱹᱴᱤᱡ ᱧᱮᱞ ᱧᱚᱜᱟ᱾ ᱮᱭ, ᱟᱞᱚᱢ ᱧᱮᱞᱟ᱾ ᱮᱭ ᱜᱚᱲᱚᱢ, ᱟᱫᱚ ᱚᱱᱟ ᱫᱚ ᱟᱹᱞᱤᱧ ᱵᱟᱠᱷᱨᱟ ᱞᱤᱧ ᱟᱹᱜᱩ ᱟᱠᱟᱫᱼᱟ᱾ ᱟᱹᱰᱤ ᱡᱳᱨ ᱡᱚᱢ ᱥᱟᱱᱟᱭᱮᱫ ᱞᱤᱧᱟ ᱥᱟᱹᱨᱤ ᱜᱮ᱾ ᱧᱮᱞ ᱢᱟ ᱱᱚᱜᱼᱚᱭ ᱪᱮᱛᱟᱱ ᱠᱷᱚᱱᱟᱜ ᱦᱚᱸ ᱧᱮᱞᱚᱜ ᱠᱟᱱ ᱜᱮᱭᱟ᱾ ᱪᱮᱛᱟᱱ ᱠᱷᱚᱡ ᱦᱚᱸ ᱱᱚᱜᱼᱚᱭ ᱯᱤᱴᱤ ᱠᱟᱜᱼᱟ ᱠᱚ ᱵᱩᱡᱷᱟᱹᱣ᱾ ᱯᱤᱴᱤ ᱠᱟᱜᱼᱟ ᱠᱚ, ᱟᱨ ᱪᱮᱫ ᱮᱢ ᱧᱮᱞᱟ ᱤᱱᱟᱹ ᱠᱷᱚᱱᱟᱜ ᱫᱚ? ᱟᱨ ᱨᱚᱥᱜᱩᱞᱟᱹ ᱫᱚ ᱱᱟᱦᱟᱜ ᱪᱮᱫ ᱞᱮᱠᱟᱱ ᱛᱮ? ᱮ ᱜᱚᱲᱚᱢ, ᱡᱟᱦᱟᱱᱟᱜ ᱜᱮᱵᱤᱱ ᱞᱟᱹᱭ ᱠᱮᱫ, ᱤᱫᱤ ᱠᱮᱫ ᱟᱹᱧ ᱜᱚᱲᱚᱢ᱾ ᱮ ᱜᱚᱲᱚᱢ᱾ ᱠᱩᱥᱤ ᱯᱟᱸᱡᱟᱭ ᱢᱮᱥᱮ᱾ ᱜᱚᱲᱚᱢ ᱜᱮᱭᱟ᱾ ᱟᱞᱚ ᱥᱮ ᱯᱟᱸᱡᱟᱭᱟ᱾ ᱚᱱᱟ ᱫᱚ ᱮᱢ ᱨᱩᱣᱟᱹᱲ ᱟᱹᱞᱤᱧ ᱢᱮ᱾ ᱮ ᱜᱚᱲᱚᱢ, ᱟᱞᱚ ᱥᱮ ᱯᱟᱸᱡᱟᱭᱟ᱾ ᱟᱨ ᱢᱤᱫ ᱫᱤᱱ, ᱟᱨ ᱢᱤᱫ ᱫᱤᱱ᱾ ᱜᱚᱲᱚᱢ, ᱚᱱᱟ ᱫᱚ ᱠᱤᱨᱤᱧ ᱦᱟᱞᱟ ᱟᱢᱟᱞᱤᱧ ᱦᱟᱸᱜ᱾ ᱭᱟ, ᱢᱤᱫᱴᱟᱝ ᱤᱫᱤᱭ ᱢᱮ, ᱡᱷᱚᱛᱚᱢ ᱤᱫᱤ ᱠᱮᱫ? ᱦᱮᱸ? ᱭᱟ, ᱡᱷᱚᱛᱚᱢ ᱤᱫᱤ ᱠᱮᱜᱼᱟ? ᱮᱱᱟ ᱢᱟᱥᱮ, ᱢᱤᱫᱴᱤᱡ ᱵᱚᱞᱮ ᱦᱟᱴᱟᱜ ᱛᱤᱧ, ᱮᱱᱟ ᱟᱲᱟᱜ ᱠᱚᱧ ᱜᱮᱫ ᱵᱟᱲᱟᱭᱮᱫ ᱛᱟᱦᱮᱸ ᱢᱟᱥᱮ᱾ ᱦᱟᱱᱮ ᱚᱠᱟ ᱞᱮᱠᱟᱭ ᱨᱟᱹᱯᱩᱫ ᱪᱟᱵᱟᱭᱮᱱᱟ᱾ ᱪᱷᱤ, ᱪᱷᱤ᱾ ᱮ ᱜᱚ, ᱱᱚᱰᱮᱢ ᱫᱩᱲᱩᱵ ᱟᱠᱟᱱᱟ ᱵᱟ? ᱮ ᱜᱚ, ᱱᱚᱣᱟ ᱫᱚ ᱪᱮᱫ ᱮᱢ ᱟᱹᱜᱩᱣᱟᱜ ᱞᱟᱝᱟ? ᱟᱹᱰᱤ ᱨᱟᱹᱥᱠᱟᱹ ᱨᱮᱱᱟᱜ ᱠᱟᱛᱷᱟ, ᱪᱮᱫ ᱮᱢ ᱞᱟᱹᱭᱟ, ᱛᱮᱦᱮᱧ ᱞᱮᱠᱟᱱ ᱵᱷᱟᱜᱽᱭᱚ ᱫᱚ ᱟᱨ ᱵᱟᱝ ᱦᱤᱡᱩᱜᱼᱟ ᱛᱤᱥ ᱨᱮᱦᱚᱸ᱾ ᱪᱮᱫ ᱵᱷᱟᱜᱽᱭᱚ ᱛᱟᱢ ᱚᱱᱠᱟ? ᱱᱚᱣᱟ ᱫᱚ ᱪᱮᱫ ᱠᱟᱱᱟ ᱵᱟᱢ ᱧᱮᱞᱟ? ᱢᱤᱴᱷᱟᱭ᱾ ᱢᱤᱴᱷᱟᱭ? ᱟᱞᱚᱢ ᱞᱟᱹᱭᱟ, ᱩᱱᱠᱤᱱ ᱜᱚᱲᱚᱢ᱾ ᱦᱮᱸ᱾ ᱫᱤᱱ ᱜᱮ ᱟᱞᱮ ᱴᱷᱮᱱ ᱜᱮ ᱠᱚᱠᱚᱭ ᱠᱤᱱ ᱦᱤᱡᱩᱜᱼᱟ᱾ ᱛᱮᱦᱮᱧ ᱫᱚ ᱦᱚᱨ ᱨᱤᱧ ᱧᱟᱢ ᱠᱮᱫ ᱠᱤᱱᱟ, ᱦᱟᱴ ᱠᱷᱚᱱ ᱥᱮ ᱵᱟᱡᱟᱨ ᱠᱷᱚᱱ ᱠᱤᱱ ᱦᱤᱡᱩᱜ ᱠᱟᱱ ᱛᱟᱦᱮᱸᱫ᱾ ᱟᱫᱚ ᱡᱷᱩᱞᱟᱹ ᱠᱷᱚᱱ ᱫᱚ ᱵᱟᱹᱧ ᱨᱮᱡ ᱟᱹᱜᱩ ᱠᱮᱫ ᱠᱤᱱᱟ, ᱵᱟᱹᱠᱤᱱ ᱮᱢᱚᱜ ᱠᱟᱱ ᱛᱟᱦᱮᱸᱫ᱾ ᱡᱷᱩᱞᱟᱹ ᱠᱷᱚᱱ? ᱟᱞᱚᱢ ᱞᱟᱹᱭᱟ᱾ ᱚᱸᱰᱮ ᱦᱚᱸ ᱵᱟᱢ ᱵᱩᱡᱷᱟᱹᱜ ᱠᱟᱱ, ᱠᱷᱩᱵ ᱰᱷᱮᱨ ᱯᱟᱪᱮ ᱠᱤᱱ ᱥᱟᱯᱲᱟᱣ ᱠᱟᱜ᱾ ᱯᱩᱨᱟᱹ ᱢᱟᱱᱮ 30 ᱴᱤ ᱜᱟᱱ ᱯᱟᱞᱮ ᱫᱚ ᱢᱮᱱᱟᱜ ᱟᱠᱟᱫ᱾ ᱯᱩᱨᱟᱹᱢ ᱟᱹᱜᱩ ᱠᱮᱫ ᱛᱟᱹᱠᱤᱱᱟ ᱵᱟᱝ? ᱟᱞᱚᱢ ᱞᱟᱹᱭᱟ, ᱟᱹᱰᱤ ᱠᱩᱥᱤᱧ ᱵᱩᱡᱷᱟᱹᱣᱮᱫᱼᱟ ᱛᱮᱦᱮᱧ ᱫᱚ᱾ ᱫᱤᱱ ᱜᱮ ᱟᱞᱮ ᱴᱷᱮᱱ ᱠᱷᱚᱱ ᱜᱮ, ᱫᱤᱱ ᱜᱮ ᱟᱞᱮ ᱦᱟᱯᱮ, ᱥᱟᱵ ᱮ ᱜᱚ᱾ ᱵᱟᱝ, ᱤᱧᱤᱧ ᱟᱹᱜᱩᱭᱟ, ᱟᱢ ᱤᱧ ᱛᱷᱟᱹᱨᱤᱧ ᱟᱹᱜᱩᱭᱟ᱾ ᱦᱳᱭ, ᱫᱩ ᱛᱚᱵᱮ᱾ ᱡᱟᱭᱦᱳᱠ, ᱠᱷᱟᱹᱞᱤ ᱟᱹᱠᱤᱱ ᱜᱮ ᱜᱮᱸᱰᱟᱣ ᱱᱟᱠᱤᱱ ᱵᱟᱲᱟᱭᱟ, ᱟᱹᱞᱤᱧ ᱫᱚ ᱜᱮᱸᱰᱟᱣ ᱵᱟᱹᱞᱤᱧ ᱵᱟᱲᱟᱭ ᱞᱮᱠᱟ ᱠᱤᱱ ᱵᱩᱡᱷᱟᱹᱣᱮᱫᱼᱟ᱾ ᱱᱩᱱ ᱪᱚᱨᱚᱠ ᱞᱟᱹᱰᱩᱢ ᱠᱩᱢᱵᱽᱲᱩ ᱟᱹᱜᱩᱣᱟᱜ ᱞᱟᱝᱟ᱾ ᱱᱟ, ᱱᱟ, ᱫᱮᱠᱷᱟᱣ, ᱱᱟ, ᱛᱷᱟᱹᱨᱤ ᱫᱮᱠᱷᱟᱣ, ᱩᱵ ᱨᱮᱜᱮ ᱞᱟᱝ᱾ ᱦᱳᱭ, ᱫᱮ, ᱫᱮ᱾ ᱮ ᱜᱚ, ᱩᱞᱤ ᱫᱟᱜ ᱠᱚ ᱯᱟᱨᱟᱲ ᱜᱚᱫ ᱮᱱ ᱛᱤᱧ ᱫᱚ᱾ ᱟᱞᱚᱢ ᱞᱟᱹᱭᱟ᱾ ᱤᱭᱟᱹ, ᱯᱟᱪᱮ ᱨᱚᱥᱜᱩᱞᱟᱹ ᱵᱟ ᱥᱮ? ᱨᱚᱥᱜᱩᱞᱟᱹ ᱠᱟᱱ ᱜᱮᱭᱟ᱾ ᱚᱱᱮ ᱫᱮᱠᱷᱟᱣ ᱟᱠᱟᱱ ᱫᱚ ᱪᱮᱛᱟᱱ ᱨᱮ᱾ ᱩᱵ ᱞᱮᱜᱮ ᱞᱟᱝ᱾ ᱭᱟ, ᱱᱩᱠᱤᱱ ᱥᱟᱶ ᱜᱚᱲᱚᱢ ᱫᱚ ᱤᱧ ᱜᱮ ᱵᱚᱠᱟᱧ ᱵᱷᱟᱹᱵᱤ ᱞᱮᱫ ᱠᱤᱱᱟ, ᱩᱞᱴᱟᱹ ᱛᱮ ᱟᱹᱠᱤᱱ ᱜᱮ ᱵᱚᱠᱟ ᱠᱤᱱ ᱵᱮᱱᱟᱣ ᱠᱟᱫᱤᱧᱟ᱾ ᱱᱚᱜᱼᱚᱭ ᱱᱚᱣᱟ ᱨᱚᱥᱜᱩᱞᱟᱹᱢ ᱡᱚᱢ ᱦᱚᱪᱚᱧ ᱠᱟᱱ ᱛᱟᱦᱮᱸᱫ ᱵᱟ? ᱭᱟ, ᱚᱠᱚᱭ ᱵᱟᱰᱟᱭ ᱱᱚᱣᱟ ᱵᱟᱹᱞᱤ ᱤᱧᱟᱜ ᱱᱚᱣᱟ ᱤᱭᱟᱹ ᱨᱮᱠᱤᱱ ᱥᱟᱵᱟᱣ ᱟᱠᱟᱫ ᱢᱮᱱᱛᱮ᱾ ᱟᱹᱠᱤᱱ ᱱᱚᱣᱟ ᱛᱤᱱ ᱠᱚᱨᱮ ᱠᱤᱱ ᱯᱞᱟᱱ ᱟᱠᱟᱫ, ᱚᱠᱚᱭ ᱵᱟᱰᱟᱭ᱾ ᱟᱸᱡᱚᱢ ᱢᱮ, ᱦᱮᱸ? ᱪᱟᱞᱟᱜ ᱟᱞᱟᱝ ᱪᱚᱞᱚ᱾ ᱢᱟᱱᱮ ᱱᱚᱣᱟ ᱤᱭᱟᱹ ᱠᱤᱱ ᱟᱹᱜᱩ ᱟᱠᱟᱫ ᱢᱮᱱᱟ, ᱰᱤᱵᱟᱹ ᱦᱟᱸᱜ ᱠᱤᱱ ᱟᱹᱜᱩ ᱟᱠᱟᱫ ᱢᱮᱱᱟ᱾ ᱱᱤᱦᱟᱹᱛᱤ ᱨᱚᱥᱜᱩᱞᱟᱹ ᱛᱟᱦᱮᱸ ᱠᱚᱜᱼᱟ᱾ ᱟᱹᱜᱩ ᱟᱠᱟᱫ ᱠᱤᱱ᱾ ᱩᱱᱠᱤᱱ ᱪᱚᱞᱚ᱾ ᱩᱠᱩ ᱠᱟᱜᱼᱟ ᱠᱤᱱ᱾ ᱨᱮᱡ ᱠᱤᱱᱟ ᱞᱟᱝ ᱡᱟᱦᱟᱸ ᱠᱷᱟᱱ ᱜᱮ᱾ ᱪᱚᱞᱚ, ᱚᱠᱟ ᱞᱮᱠᱟ ᱠᱤᱱ ᱵᱩᱡᱷᱟᱹᱣ ᱟᱠᱟᱫ ᱞᱟᱝᱟ, ᱦᱮᱸ? ᱩᱱᱟᱹᱜ ᱠᱤᱱ ᱢᱟᱱᱮ ᱵᱚᱠᱟ ᱠᱤᱱ ᱥᱟᱞᱟ ᱥᱟᱡᱟᱣ ᱠᱮᱫ ᱞᱟᱝᱟ᱾ ᱮ ᱜᱚ, ᱦᱮᱸ᱾ ᱱᱤᱭᱟᱹ ᱫᱷᱟᱣ ᱫᱚ ᱵᱮᱥ ᱴᱷᱤᱠ ᱞᱟᱝ ᱮᱢ ᱠᱟᱜ ᱠᱤᱱᱟ᱾ ᱟᱫᱚ? ᱜᱚᱲᱚᱢ ᱛᱤᱠᱤᱱ ᱫᱚ᱾ ᱟᱡ ᱫᱚ ᱴᱷᱤᱠᱟᱹᱣ ᱠᱟᱜ ᱯᱟᱞᱮ ᱦᱟᱸᱜ, ᱨᱮᱡ ᱠᱮᱫ ᱠᱤᱱᱟ᱾ ᱟᱡ ᱫᱚ ᱞᱟᱹᱭᱮᱜᱼᱟ, ᱨᱮᱡ ᱠᱟᱛᱮ ᱤᱧ ᱤᱫᱤ ᱠᱮᱜᱼᱟ, ᱯᱩᱨᱟᱹ ᱤᱧ ᱡᱚᱢᱟ ᱦᱟᱸᱜ ᱱᱤᱛᱚᱜ᱾ ᱵᱩᱡᱷᱟᱹᱣ? ᱱᱤᱛᱚᱜ ᱱᱚᱜᱼᱚᱭ ᱱᱚᱰᱮ ᱦᱩᱭᱩᱜ ᱠᱟᱱᱟ ᱚᱨᱤᱡᱤᱱᱟᱞ ᱡᱤᱱᱤᱥ᱾ ᱟᱫᱚ ᱟᱨ ᱟᱹᱠᱤᱱ ᱫᱚ ᱱᱟᱦᱟᱜ ᱚᱸᱰᱮ ᱪᱟᱞᱟᱣ ᱠᱟᱛᱮ ᱱᱟᱦᱟᱜ ᱠᱤᱱ ᱠᱷᱩᱞᱟᱹᱭᱮᱜᱼᱟ ᱠᱤᱱ, ᱧᱮᱞ ᱟᱹᱠᱤᱱ᱾ ᱮᱠᱮᱱ ᱵᱟᱹᱞᱤ᱾ ᱮᱠᱮᱱ ᱵᱟᱹᱞᱤ᱾ ᱩᱱᱠᱤᱱ ᱵᱟᱹᱠᱤᱱ ᱴᱷᱤᱠᱟᱹ ᱠᱟᱫᱤᱧᱟ, ᱤᱧ ᱛᱤᱱᱟᱹᱜ ᱤᱧ ᱪᱟᱞᱟᱠᱟ, ᱩᱱ ᱡᱚᱠᱷᱟᱜ ᱯᱟᱨᱟ ᱦᱚᱠ ᱵᱟᱹᱠᱤᱱ ᱮᱢᱟᱫᱤᱧᱟ᱾ ᱛᱟᱦᱮᱱ ᱛᱩᱞᱩᱡ ᱵᱟᱝ? ᱛᱟᱦᱮᱱ ᱛᱩᱞᱩᱡ᱾ ᱩᱛᱩ ᱠᱚ, ᱪᱩᱠᱟᱹ ᱠᱚ᱾ ᱟᱫᱚ ᱟᱹᱠᱤᱱ ᱠᱤᱱ ᱞᱟᱹᱭᱟ ᱵᱟᱹᱪᱩᱜᱼᱟ᱾ ᱟᱨ ᱟᱹᱠᱤᱱ ᱠᱷᱟᱡ ᱫᱚ ᱦᱟᱱᱮ ᱨᱮᱡ ᱤᱫᱤ ᱜᱚᱫ ᱠᱟᱱᱟ᱾ ᱟᱫᱚ ᱪᱮᱫ ᱞᱮᱠᱟ ᱠᱤᱱ ᱵᱩᱡᱷᱟᱹᱣ ᱜᱚᱫᱮᱜᱼᱟ ᱢᱟᱥᱮ? ᱠᱷᱟᱹᱞᱤ ᱟᱨ ᱱᱤᱛᱚᱜ ᱞᱟᱝ ᱮᱢᱟᱜᱼᱟ ᱱᱤᱛᱚᱜ᱾ ᱡᱚᱢᱟ ᱢᱟᱥᱮ᱾ ᱱᱩᱱᱟᱹᱜ ᱨᱟᱹᱥᱠᱟᱹ ᱤᱧ ᱦᱚᱧ ᱵᱩᱡᱷᱟᱹᱣᱮᱜᱼᱟ᱾ ᱟᱞᱚᱢ ᱞᱟᱹᱭᱟ, ᱦᱮᱸ, ᱩᱞᱤ ᱫᱟᱜ ᱠᱚ ᱡᱚᱨᱚ ᱜᱚᱫ ᱜᱮᱭᱟ, ᱨᱚᱥᱜᱩᱞᱟᱹ ᱞᱟᱹᱰᱩ ᱫᱚ᱾ ᱮ ᱵᱟᱵᱟ, ᱟᱹᱰᱤ ᱩᱛᱟᱹᱨ ᱫᱚ, ᱟᱨ ᱟᱞᱟᱝ ᱢᱟᱞᱟᱝ ᱵᱟᱨ ᱦᱚᱲᱚᱜ ᱜᱮᱭᱟ᱾ ᱵᱟᱨ ᱦᱚᱲ ᱜᱮ᱾ ᱮᱱᱠᱷᱟᱱ ᱢᱟ ᱰᱷᱮᱨ ᱰᱷᱮᱨ ᱦᱩᱭᱩᱜ ᱛᱟᱞᱟᱝᱟ᱾ ᱮᱢᱟᱜ ᱟᱞᱟᱝ ᱵᱷᱟᱹᱜᱤ ᱴᱷᱤᱠ᱾ ᱱᱤᱛᱚᱜ ᱫᱚᱞᱟᱝ ᱡᱚᱢ ᱩᱛᱟᱹᱨᱟ ᱪᱮ? ᱡᱚᱢ ᱩᱛᱟᱹᱨᱟᱞᱟᱝ ᱵᱩᱡᱷᱟᱹᱣ᱾ ᱟᱫᱚ ᱵᱚᱸᱜᱟ ᱧᱚᱜ ᱞᱮᱢ ᱥᱮ ᱠᱟᱹᱴᱤᱡ᱾ ᱵᱚᱸᱜᱟ ᱧᱚᱜ ᱵᱟᱝ? ᱩᱱᱩᱭ ᱧᱟᱢᱟ ᱥᱮ᱾ ᱠᱷᱟᱹᱞᱤ ᱚᱱᱛᱮ, ᱚᱱᱛᱮ ᱢᱟᱱᱮ ᱚᱛ ᱨᱮ ᱩᱞᱤ ᱫᱟᱜ ᱵᱷᱟᱨᱟᱲ ᱜᱚᱫᱚᱜ ᱠᱟᱱ ᱛᱤᱧᱟ᱾ ᱟᱪᱪᱷᱟ, ᱢᱟ, ᱡᱚᱢ ᱠᱟᱜ ᱯᱮ ᱱᱚᱛᱮ ᱨᱮ, ᱵᱷᱤᱛᱤᱨ ᱵᱟᱦᱮᱨ ᱠᱚ᱾ ᱟᱫᱚ? ᱢᱤᱫᱴᱮᱡ ᱥᱟᱵ ᱢᱮ, ᱥᱟᱵ ᱢᱮ᱾ ᱮ ᱜᱚ, ᱦᱟᱯᱮ ᱥᱮ᱾ ᱟᱢᱟᱜ ᱫᱚ ᱤᱧ ᱤᱢᱟᱹᱧ ᱢᱮ, ᱟᱨ ᱤᱧᱟᱹᱜ ᱫᱚ ᱟᱢᱤᱧ ᱮᱢᱟᱢᱟ᱾ ᱚ ᱦᱚᱸ, ᱚᱱᱟ ᱤᱧ ᱞᱟᱹᱭ ᱮᱫᱟ, ᱟᱨᱚ ᱢᱟᱱᱟᱧ ᱞᱟᱹᱜᱤᱫ᱾ ᱟᱹᱰᱤ ᱫᱤᱱ ᱯᱚᱨᱮ ᱞᱟᱝ ᱟᱹᱜᱩ ᱟᱠᱟᱫ ᱫᱚ, ᱮᱱᱠᱷᱟᱱ ᱫᱚ ᱠᱟᱹᱴᱤᱡ᱾ ᱫᱮ, ᱫᱮ᱾ ᱮ ᱜᱚ, ᱦᱮᱡ ᱥᱟᱱᱛᱟᱲ ᱮᱢ ᱩᱛᱟᱹᱨᱚᱜᱼᱟ ᱵᱟ? ᱟᱨ ᱫᱚ ᱜᱚ, ᱱᱚᱣᱟ ᱠᱷᱟᱹᱛᱤᱨ ᱛᱤᱱᱟᱹᱜ ᱩᱞᱤ ᱫᱟᱜ ᱤᱧ ᱩᱨ ᱠᱟᱜᱼᱟ, ᱚᱱᱟ ᱫᱚ ᱤᱧ ᱜᱤᱧ ᱵᱟᱰᱟᱭᱟ᱾ ᱟᱫᱚ ᱮ ᱜᱚ, ᱟᱫᱚ ᱢᱤᱫ ᱠᱮᱪᱟᱜ ᱜᱟᱱ ᱵᱟᱢ ᱥᱟᱨᱮᱡ ᱤᱧᱟ ᱥᱮ? ᱚᱦᱚ, ᱟᱢ ᱦᱚᱸ ᱟᱥᱮᱱ ᱫᱚ ᱵᱟᱝ᱾ ᱦᱮᱸ᱾ ᱟᱹᱜᱩ ᱡᱚᱝᱟᱜ ᱢᱮ, ᱟᱹᱜᱩᱭ ᱢᱮ᱾ ᱟᱹᱠᱤᱱ ᱛᱮ, ᱟᱹᱠᱤᱱ ᱛᱮ, ᱟᱹᱠᱤᱱ ᱛᱮ᱾ ᱢᱟᱭᱟ᱾ ᱪᱮᱫ ᱱᱚᱣᱟ ᱫᱚ ᱪᱮᱫ ᱪᱟᱹᱞᱩ ᱟᱠᱟᱱᱟ? ᱚᱱᱟ ᱜᱮᱛᱚ ᱤᱧ ᱦᱚᱸ ᱵᱟᱹᱧ ᱵᱩᱡᱷᱟᱹᱣ ᱵᱟᱝᱟ, ᱵᱟᱝᱟ, ᱪᱮᱫ ᱪᱟᱹᱞᱩ ᱟᱠᱟᱱᱟ ᱜᱚᱲᱚᱢ? ᱱᱚᱣᱟ ᱫᱚ ᱪᱮᱫ ᱪᱟᱹᱞᱩ ᱟᱠᱟᱱᱟ? ᱮ ᱜᱚᱲᱚᱢ, ᱵᱟᱹᱵᱤᱱ ᱵᱩᱡᱷᱟᱹᱣ ᱫᱟᱲᱮᱭᱟᱜᱼᱟ? ᱪᱟᱞᱟᱣᱮᱱ ᱛᱤᱧ ᱨᱚᱥᱜᱩᱞᱟᱹᱧ ᱡᱚᱢ ᱠᱮᱜᱼᱟ᱾ ᱚᱱᱟ ᱫᱚᱞᱤᱧ ᱵᱩᱡᱷᱟᱹᱣ ᱠᱮᱜᱼᱟ, ᱡᱚᱢ ᱫᱚᱞᱤᱧ ᱵᱩᱡᱷᱟᱹᱣ ᱠᱮᱜᱼᱟ᱾ ᱦᱳᱭ᱾ ᱱᱚᱣᱟ ᱫᱚ ᱪᱮᱫ ᱥᱴᱟᱭᱤᱞ ᱪᱮᱫ ᱪᱟᱹᱞᱩ ᱠᱟᱱᱟ? ᱪᱮᱫ ᱪᱟᱹᱞᱩ ᱟᱠᱟᱱᱟ? ᱦᱮᱡ ᱮᱱᱟ ᱵᱤᱱ, ᱱᱚᱰᱮ ᱵᱤᱱ ᱥᱟᱵ ᱠᱮᱜᱼᱟ ᱵᱤᱱ, ᱡᱚᱢ ᱠᱮᱜᱼᱟ ᱵᱤᱱ, ᱦᱮᱸ? ᱭᱟ ᱜᱚᱲᱚᱢ, ᱟᱹᱞᱤᱧ ᱡᱮ ᱦᱮᱱᱟᱝ ᱵᱟᱹᱞᱤ ᱵᱤᱱ ᱮᱢᱟᱜ ᱞᱤᱧ ᱫᱚ, ᱵᱟᱹᱵᱤᱱ ᱞᱟᱹᱭ ᱫᱟᱲᱮᱭᱟᱜ ᱠᱟᱱᱟ, ᱵᱟᱹᱞᱤ ᱵᱤᱱ᱾ ᱟᱪᱪᱷᱟ, ᱵᱟᱹᱞᱤ ᱢᱮᱱᱛᱮ ᱥᱮ ᱟᱢᱮᱢ ᱦᱮᱡ ᱮᱱᱟ ᱱᱚᱰᱮ ᱫᱷᱟᱹᱵᱤᱡ? ᱡᱩᱫᱤ ᱥᱟᱹᱨᱤ ᱨᱮᱜᱮ ᱨᱚᱥᱜᱩᱞᱞᱟᱹ ᱛᱟᱦᱮᱸ ᱟᱫᱚ? ᱟᱢᱮᱢ ᱦᱮᱡ ᱠᱚᱜᱼᱟ? ᱟᱢᱮᱢ ᱦᱮᱡ ᱠᱚᱜ ᱛᱮ ᱩᱞᱴᱟᱹ ᱟᱹᱞᱤᱧ ᱪᱟᱞᱟᱣ ᱯᱟᱲᱟᱣ ᱦᱩᱭ ᱠᱟᱱᱟ᱾ ᱟᱹᱞᱤᱧ ᱞᱤᱧ ᱪᱟᱦᱟᱵ ᱵᱟᱲᱟ ᱠᱮᱭᱟ᱾ ᱟᱪᱪᱷᱟ, ᱚᱱᱟ ᱠᱷᱟᱹᱛᱤᱨ ᱠᱟᱭᱫᱟ ᱛᱮ ᱢᱟᱲᱟᱝ ᱨᱮ ᱯᱞᱟᱱᱤᱝ ᱠᱟᱛᱮ ᱟᱹᱵᱤᱱ ᱫᱚ ᱚᱱᱟᱨᱮ ᱤᱭᱟᱹ ᱪᱮᱫ ᱟᱫᱚ? ᱵᱟᱹᱞᱤ, ᱵᱟᱹᱞᱤ ᱠᱤᱱ ᱥᱟᱢᱵᱟᱣ ᱠᱟᱜ ᱞᱟᱝᱟ᱾ ᱟᱨ ᱜᱚᱲᱚᱢ ᱵᱟᱹᱦᱩ, ᱟᱹᱵᱤᱱ ᱡᱮ ᱱᱚᱰᱮ ᱠᱚ ᱤᱫᱤ ᱠᱟᱛᱮ ᱦᱟᱱᱛᱮ ᱨᱮᱵᱤᱱ ᱡᱚᱢᱟ ᱪᱮ ᱵᱷᱟᱹᱵᱤᱭᱮᱫ ᱵᱤᱱ ᱵᱟᱹᱞᱤᱧ ᱨᱮᱡ ᱫᱟᱲᱮᱭᱟᱵᱤᱱᱟ ᱵᱟ? ᱟᱫᱚ ᱩᱠᱩᱨᱤᱡ ᱵᱤᱱ ᱨᱮᱡ ᱞᱮᱫ ᱞᱤᱧᱟ, ᱡᱚᱢ ᱩᱠᱩᱨᱤᱡ ᱠᱮᱫ ᱞᱤᱧ᱾ ᱱᱚᱰᱮ ᱵᱟᱹᱞᱤᱧ ᱴᱷᱤᱠᱟᱹ ᱞᱮᱜᱼᱟ ᱚᱠᱚᱭ ᱤᱫᱤ ᱠᱮᱜᱼᱟ᱾ ᱟᱨ ᱟᱪᱪᱷᱟ, ᱟᱹᱵᱤᱱ ᱟᱢ ᱢᱟ ᱴᱟᱴᱠᱟ ᱜᱮᱢ ᱦᱮᱡ ᱮᱱᱛᱮᱢ ᱥᱟᱵ ᱠᱮᱫᱛᱮᱢ ᱤᱫᱤ ᱠᱮᱫᱛᱮᱢ ᱡᱚᱢ ᱵᱟᱠᱷᱟᱡ ᱫᱚ ᱫᱟᱹᱲ ᱥᱮᱱ ᱠᱟᱛᱮᱧ ᱨᱮᱡ ᱠᱮᱵᱤᱱᱟ ᱦᱩᱱᱟᱹᱝ᱾ ᱛᱤᱱᱟᱹᱜ ᱤᱧ ᱟᱥᱟ ᱞᱮᱱᱟ ᱨᱚᱥᱜᱩᱞᱟᱹ ᱛᱤᱥ ᱫᱤᱱ ᱠᱷᱚᱱ ᱞᱤᱧ ᱡᱚᱢᱟ ᱢᱮᱱᱛᱮ᱾ ᱟᱫᱚ ᱵᱤᱱ ᱟᱹᱜᱩᱭᱟ ᱚᱱᱟ ᱦᱚᱸ ᱵᱟᱵᱤᱱ ᱞᱟᱹᱭᱟ᱾ ᱟᱫᱚ ᱩᱱᱟᱹᱜ ᱜᱮ ᱡᱩᱫᱤ ᱡᱚᱢ ᱥᱟᱱᱟᱭᱮᱫ ᱵᱮᱱᱟ, ᱩᱞᱤ ᱫᱟᱜ ᱡᱩᱫᱤ ᱨᱚᱦᱚᱲ ᱠᱟᱱ ᱛᱟᱵᱮᱱᱟ, ᱮᱱᱠᱷᱟᱱ ᱵᱟᱡᱟᱨ ᱨᱮ ᱪᱟᱞᱟᱣ ᱠᱟᱛᱮ ᱵᱟᱵᱮᱱ ᱟᱹᱜᱩᱭᱮᱫ ᱛᱮ ᱵᱟᱵᱮᱱ ᱡᱚᱢᱮᱜᱼᱟ? ᱦᱮᱸ, ᱟᱨ ᱟᱹᱞᱤᱧ ᱫᱚ ᱫᱤᱱ ᱴᱟᱹᱴᱤᱭᱟ ᱟᱛᱮ ᱠᱤᱱ ᱪᱟᱞᱟᱜ ᱛᱟᱦᱮᱸᱫ ᱫᱚ, ᱚᱱᱟ ᱫᱚ ᱜᱟᱱᱚᱜ ᱠᱟᱱ ᱛᱟᱦᱮᱸᱫ᱾ ᱟᱫᱚ ᱪᱮᱫ ᱤᱱᱟᱹ ᱦᱤᱞᱳᱜ ᱫᱚᱯᱮ ᱮᱢᱟᱫᱮ ᱛᱟᱦᱮᱸᱫ ᱱᱩᱭ ᱫᱚ? ᱦᱟᱯᱮ, ᱦᱟᱯᱮ, ᱟᱞᱚᱢ ᱡᱚᱢ ᱦᱟᱛᱟᱲᱟ, ᱢᱟ ᱢᱤᱴᱤᱝ ᱦᱩᱭ ᱞᱮᱜᱮ᱾ ᱛᱟᱯᱚᱨᱮᱢ ᱡᱚᱢᱟ᱾ ᱛᱟᱯᱚᱨᱮᱢ ᱡᱚᱢᱟ᱾ ᱯᱟᱞᱮ ᱪᱚ ᱢᱤᱴᱤᱝ ᱥᱚᱢᱟᱫᱷᱟᱱᱚᱜ ᱠᱷᱟᱱ ᱥᱚᱢᱟᱱ ᱥᱚᱢᱟᱱ ᱵᱚᱱ ᱦᱳᱭ, ᱥᱚᱢᱟᱱ ᱥᱚᱢᱟᱱ ᱵᱚᱱ ᱡᱚᱢᱟ᱾ ᱦᱮᱸ, ᱱᱚᱣᱟ ᱫᱚ ᱚᱠᱟ ᱞᱮᱠᱟᱱ ᱵᱩᱫᱷᱤ ᱢᱟᱥᱮ? ᱚᱱᱠᱟ ᱵᱩᱫᱷᱤ ᱠᱚᱫᱚ ᱵᱟᱭ ᱪᱟᱹᱞᱩᱜᱼᱟ᱾ ᱱᱚᱣᱟ ᱫᱚ ᱟᱹᱞᱤᱧ ᱵᱟᱠᱷᱨᱟ ᱞᱤᱧ, ᱟᱫᱚ ᱵᱟᱝ, ᱵᱟᱝ, ᱦᱤᱥᱟᱹᱵ ᱟᱹᱠᱤᱱ ᱢᱮ, ᱛᱤᱱᱟᱹᱜ ᱫᱷᱟᱣ, ᱛᱤᱱᱟᱹᱜ ᱫᱷᱟᱣ ᱵᱟᱝ, ᱦᱟᱯᱮ, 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 ᱜᱚᱲᱚᱢ, ᱱᱚᱣᱟ ᱫᱚ ᱪᱮᱫ ᱯᱚᱧᱪᱟᱭᱮᱛ ᱠᱚ ᱟᱹᱜᱩ ᱠᱟᱜᱼᱟ? ᱵᱟᱝ, ᱵᱟᱝ, ᱟᱹᱵᱤᱱ ᱡᱮ ᱤᱱᱟᱹᱜ ᱫᱷᱟᱣ ᱩᱛᱩ ᱞᱤᱧ ᱮᱢ ᱟᱠᱟᱫ ᱵᱤᱱᱟ, ᱚᱱᱟ ᱨᱮᱱᱟᱜ ᱦᱤᱥᱟᱹᱵ ᱫᱚ? ᱟᱨ ᱤᱱᱟᱹ ᱦᱤᱞᱳᱜ ᱡᱮ ᱴᱟᱹᱴᱤᱭᱟᱹ ᱟᱛᱮ ᱪᱟᱞᱟᱣᱮᱱ ᱫᱚ, ᱪᱮᱫ ᱞᱮᱠᱟ ᱵᱮᱱ ᱞᱟᱜᱟ ᱠᱮᱫᱮᱭᱟ ᱫᱩᱨ ᱫᱩᱨ? ᱚᱱᱟ ᱢᱟᱲᱟᱝ ᱨᱮ ᱵᱟᱝ ᱮᱢ ᱟᱠᱟᱫ ᱟᱪᱪᱷᱟ, ᱢᱟᱲᱟᱝ ᱨᱮᱭᱟᱜ ᱠᱟᱛᱷᱟ ᱫᱚ ᱢᱟᱲᱟᱝ ᱨᱮᱜᱮ ᱪᱟᱵᱟᱭᱮᱱᱟ᱾ ᱦᱳᱭ᱾ ᱢᱟᱲᱟᱝ ᱨᱮᱜᱮ ᱪᱟᱵᱟᱭᱮᱱᱟ᱾ ᱛᱚᱵᱮ ᱛᱮᱦᱮᱧᱟᱜ ᱠᱟᱛᱷᱟ ᱦᱚᱸ ᱛᱮᱦᱮᱧ ᱨᱮᱜᱮ ᱪᱟᱵᱟᱭᱮᱱᱟ᱾ ᱵᱟᱝᱟ, ᱵᱟᱝᱟ, ᱱᱚᱣᱟ ᱦᱟᱯᱮ᱾ ᱚᱱᱟ ᱦᱚᱸ ᱡᱩᱫᱤ ᱨᱮᱦᱚᱸ ᱡᱚᱢ ᱥᱟᱱᱟᱭᱮᱫ ᱢᱮᱭᱟ᱾ ᱢᱟᱱᱮ ᱱᱚᱣᱟ ᱫᱚ ᱢᱚᱬᱮ ᱦᱚᱲ ᱫᱚ ᱦᱟᱸᱜ ᱵᱤᱪᱟᱹᱨ ᱫᱚ ᱵᱟᱝ ᱪᱟᱹᱞᱩᱜ ᱠᱟᱱᱟ ᱱᱚᱰᱮ ᱫᱚ᱾ ᱱᱚᱣᱟ ᱢᱟ ᱟᱵᱚ ᱥᱩᱢᱩᱝ ᱵᱚᱱ ᱨᱚᱯᱚᱲ ᱠᱟᱱᱟ᱾ ᱟᱫᱚ ᱛᱚ ᱱᱚᱰᱮ ᱫᱚ ᱪᱮᱫ ᱦᱟᱯᱮ ᱵᱤᱪᱟᱹᱨ ᱪᱟᱵᱟ ᱞᱮᱱ ᱜᱮ ᱨᱚᱯᱚᱲ ᱟᱵᱚᱱ, ᱱᱚᱣᱟ ᱫᱚ ᱟᱹᱞᱤᱧ ᱞᱤᱧ ᱟᱹᱜᱩ ᱠᱟᱜᱼᱟ᱾ ᱟᱹᱞᱤᱧ ᱫᱚ ᱤᱱᱟᱹᱜ ᱫᱚ ᱵᱟᱹᱞᱤᱧ ᱵᱟᱲᱟᱭᱟ᱾ ᱟᱹᱵᱤᱱ ᱦᱮᱱᱟᱝ ᱵᱟᱹᱞᱤ ᱵᱤᱱ ᱮᱢ ᱟᱠᱟᱫ ᱞᱤᱧᱟ, ᱟᱹᱞᱤᱧ ᱡᱷᱚᱛᱚ ᱮᱢᱟᱞᱤᱧ ᱵᱤᱱ, ᱤᱫᱤᱭᱟᱞᱤᱧ᱾ ᱡᱷᱚᱛᱚ ᱞᱤᱧ ᱮᱢᱟ ᱟᱵᱮᱱᱟ᱾ ᱟᱨ ᱛᱚᱵᱮ ᱟᱹᱞᱤᱧ ᱫᱚ ᱯᱩᱭᱥᱟᱹ ᱫᱤᱭᱮ ᱞᱤᱧ ᱟᱹᱜᱩ ᱠᱮᱫ ᱫᱚ, ᱚᱱᱟ ᱫᱚ ᱯᱩᱭᱥᱟᱹ ᱫᱚ ᱵᱮᱠᱟᱨ ᱮᱱ ᱛᱟᱹᱞᱤᱧᱟ᱾ ᱟᱹᱞᱤᱧ ᱫᱚ ᱩᱛᱩ ᱫᱚ ᱪᱮᱫ ᱢᱟᱜᱟᱣ ᱛᱮᱞᱤᱧ ᱩᱛᱩᱭᱮᱫ ᱛᱟᱦᱮᱸᱫ? ᱚᱱᱟ ᱥᱩᱱᱩᱢ, ᱥᱟᱥᱟᱝ, ᱫᱩᱱᱤᱭᱟᱹ, ᱚᱱᱟ ᱵᱚᱫᱚᱞ ᱛᱮ ᱟᱹᱞᱤᱧ ᱨᱚᱥᱜᱩᱞᱟᱹ ᱜᱮ ᱟᱹᱜᱩ ᱠᱟᱛᱮ ᱞᱤᱧ ᱡᱚᱢ ᱞᱮᱠᱷᱟᱱ᱾ ᱦᱮᱸ ᱜᱚ, ᱮᱛᱮ ᱠᱟᱛᱮ ᱟᱢ ᱥᱟᱵ ᱢᱮ, ᱥᱟᱵ ᱢᱮ᱾ ᱚᱠᱟ ᱨᱮᱵᱤᱱ ᱥᱟᱵᱮᱫ ᱫᱚ? ᱮ ᱜᱚ, ᱱᱚᱰᱮ ᱫᱚ ᱟᱞᱚᱢ, ᱫᱟᱹᱲ ᱢᱮ, ᱫᱟᱹᱲ ᱢᱮ, ᱤᱧ ᱜᱷᱮᱨᱟᱭ ᱠᱟᱱᱟ᱾ ᱜᱚᱲᱚᱢ᱾ ᱮ ᱜᱚ, ᱪᱮᱫᱟᱜ ᱱᱚᱝᱠᱟ ᱫᱚ? ᱭᱟ, ᱦᱟᱹᱱᱤ, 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 ᱪᱤᱞᱤ? ᱪᱤᱞᱤ? ᱢᱟ, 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 ᱤᱫᱤ ᱪᱟᱵᱟ ᱠᱮᱫ᱾ ᱟᱫᱚ ᱤᱧ ᱫᱚ ᱪᱮᱫ ᱤᱧ ᱪᱤᱠᱟᱹᱭᱟ ᱢᱟᱥᱮ? ᱩᱱᱠᱤᱱ ᱱᱚᱝᱠᱟ ᱠᱤᱱ ᱥᱚᱵᱚᱜ ᱥᱮᱴᱮᱨᱚᱜᱼᱟ ᱢᱮᱱᱛᱮ ᱤᱧ ᱫᱚ ᱵᱟᱹᱧ ᱵᱷᱟᱹᱵᱤ ᱞᱮᱫᱼᱟ᱾ ᱤᱧ ᱫᱚ ᱚᱱᱟ ᱠᱟᱛᱷᱟ ᱠᱚᱫᱚ ᱵᱟᱹᱧ ᱵᱟᱰᱟᱭᱟ᱾ ᱟᱢ ᱪᱮᱫ ᱞᱮᱠᱟᱨᱮ ᱟᱨᱦᱚᱸ ᱪᱟᱞᱟᱜ ᱛᱮ ᱟᱨ ᱤᱧ ᱫᱚ ᱨᱚᱥᱜᱩᱞᱞᱟ ᱟᱹᱜᱩᱧ ᱢᱮ᱾ ᱟᱢ ᱫᱤᱱ ᱜᱮ ᱴᱟᱹᱴᱤᱭᱟᱹ ᱟᱛᱮᱢ ᱪᱟᱞᱟᱜᱼᱟ ᱟᱹᱠᱤᱱᱟᱜ ᱚᱲᱟᱜ᱾ ᱚᱱᱟ ᱴᱟᱹᱴᱤᱭᱟᱹ ᱛᱮᱧ ᱪᱟᱞᱟᱜ ᱠᱟᱱ ᱠᱷᱟᱹᱛᱤᱨ ᱛᱮᱦᱮᱧ ᱫᱚ ᱚᱱᱟ ᱛᱮᱜᱮ ᱛᱚ ᱱᱤᱛᱚᱜ ᱦᱮᱡ ᱠᱟᱛᱮ ᱢᱟᱠᱤᱱ ᱤᱫᱤ ᱠᱮᱫ ᱞᱟᱹᱰᱩ᱾ ᱡᱚᱵᱚᱨ ᱡᱚᱥᱛᱤ ᱠᱤᱱ ᱤᱫᱤ ᱠᱮᱫᱟ ᱥᱮ? ᱢᱟ ᱪᱮᱫ ᱮᱢ ᱪᱤᱠᱟᱹ ᱫᱟᱲᱮᱭᱟᱜᱼᱟ? ᱟᱫᱚ ᱧᱮᱞ ᱢᱮ, ᱴᱟᱹᱴᱤᱭᱟᱹ ᱠᱟᱛᱮ ᱡᱟᱦᱟᱸᱧ ᱟᱹᱜᱩᱭ ᱛᱟᱦᱮᱸᱫ ᱫᱚ, ᱦᱮᱸ᱾ ᱟᱢ ᱦᱚᱸᱢ ᱡᱚᱢ ᱛᱟᱦᱮᱸᱫ ᱫᱚ᱾ ᱟᱫᱚ ᱤᱧ ᱦᱚᱸᱧ ᱡᱚᱢ ᱛᱟᱦᱮᱸᱫ ᱡᱮ, ᱟᱫᱚ ᱱᱤᱛᱚᱜ ᱡᱮ ᱱᱚᱰᱮ ᱫᱩᱲᱩᱵ ᱯᱟᱱᱛᱮ ᱠᱟᱛᱮ ᱞᱟᱝ ᱡᱚᱢᱮᱫ ᱛᱟᱦᱮᱸᱫ, ᱤᱧ ᱢᱟ ᱠᱷᱟᱹᱞᱤ ᱢᱤᱫᱴᱟᱝ ᱥᱩᱢᱩᱝ ᱜᱤᱧ ᱡᱚᱢ ᱞᱮᱜᱼᱟ, ᱟᱢ ᱢᱟ ᱵᱟᱨᱭᱟᱢ ᱡᱚᱢ ᱠᱮᱫ ᱫᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱱᱤᱭᱟᱹ ᱫᱷᱟᱣ ᱠᱤᱱ ᱤᱫᱤ ᱠᱮᱜᱼᱟ, ᱤᱫᱤ ᱦᱚᱪᱚᱱᱚᱜ ᱠᱤᱱ, ᱫᱩᱥᱨᱟᱹ ᱫᱷᱟᱣ ᱫᱚ ᱵᱩᱡᱷᱟᱹᱣ, ᱦᱮᱸ᱾ ᱡᱟᱦᱟᱸ ᱛᱤᱥ ᱞᱟᱝ ᱥᱮᱱᱚᱜᱼᱟ, ᱟᱫᱚ ᱫᱤᱱ ᱵᱮᱲᱟ ᱫᱚ ᱵᱟᱞᱟᱝ ᱥᱮᱱᱚᱜᱼᱟ ᱦᱟᱴ ᱠᱚᱫᱚ᱾ ᱟᱫᱚ ᱪᱮᱫ ᱧᱤᱫᱟᱹ ᱞᱟᱝ ᱪᱟᱞᱟᱜᱼᱟ? ᱵᱟᱝᱟ, ᱥᱮᱱᱚᱜ ᱟᱞᱟᱝ ᱫᱤᱱ ᱵᱮᱲᱟ, ᱦᱤᱡᱩᱜ ᱟᱞᱟᱝ ᱧᱤᱫᱟᱹ ᱵᱮᱲᱟ᱾ ᱟᱫᱚ ᱧᱤᱫᱟᱹ ᱵᱮᱲᱟ ᱦᱮᱡ ᱠᱟᱛᱮ ᱪᱮᱫ ᱚᱱᱟ ᱧᱤᱫᱟᱹ ᱵᱮᱲᱟ ᱫᱚ ᱵᱟᱹᱠᱤᱱ ᱥᱮᱱ ᱫᱟᱲᱮᱭᱟᱜ ᱛᱮ? ᱵᱟᱝᱟ, ᱩᱱᱠᱤᱱ ᱵᱟᱞᱟᱝ ᱵᱟᱲᱟᱭ ᱦᱚᱪᱚ ᱠᱤᱱᱟ᱾ ᱡᱮ ᱟᱞᱟᱝ ᱦᱟᱴ ᱞᱟᱝ ᱪᱟᱞᱟᱣ ᱞᱮᱱᱟ ᱢᱮᱱᱛᱮ? ᱦᱳᱭ, ᱢᱟᱱᱮ ᱟᱠᱚᱣᱟᱜ ᱪᱷᱟᱴᱠᱟ ᱥᱮᱱ ᱛᱮᱫᱚ ᱵᱟᱞᱟᱝ ᱯᱟᱨᱚᱢᱚᱜᱼᱟ᱾ ᱟᱫᱚ? ᱟᱞᱟᱝ ᱫᱚ ᱦᱟᱱᱠᱟ ᱛᱮ ᱠᱩᱰᱟᱹᱢ ᱥᱮᱱ ᱛᱮᱞᱟᱝ ᱦᱤᱡᱩᱜᱼᱟ, ᱠᱩᱰᱟᱹᱢ ᱛᱮ ᱟᱹᱪᱩᱨ ᱠᱟᱛᱮ ᱞᱟᱝ ᱦᱤᱡᱩᱜᱼᱟ᱾ ᱤᱱᱟᱹ ᱠᱷᱟᱱ ᱫᱚ ᱵᱟᱹᱠᱤᱱ ᱴᱷᱤᱠᱟᱹ ᱫᱟᱲᱮᱭᱟᱜᱼᱟ᱾ ᱠᱚᱢ ᱥᱤᱵᱤᱞᱮᱢ ᱪᱚᱯᱚᱡ ᱵᱟᱲᱟᱭᱮᱫᱼᱟ ᱢᱟᱛᱮ? ᱮᱜᱳ, ᱟᱫᱚ ᱟᱢ ᱢᱤᱫ ᱫᱷᱟᱣ ᱮᱢ ᱪᱚᱯᱚᱡᱟ ᱥᱮ? ᱪᱚᱯᱚᱡ ᱱᱟ ᱨᱮ ᱦᱩᱲᱟᱹᱝ᱾ ᱦᱮᱸ᱾ ᱤᱧ ᱠᱚᱫᱚ ᱵᱟᱹᱧ ᱪᱚᱯᱚᱡ ᱵᱟᱲᱟᱭᱮᱫᱼᱟ᱾ ᱟᱨ ᱡᱟᱦᱟᱸ ᱛᱤᱥ ᱪᱟᱞᱟᱣ ᱠᱟᱛᱮ ᱤᱧ ᱫᱚ ᱚᱱᱟ ᱯᱟᱭᱡᱷᱚᱱ ᱠᱤᱨᱤᱧ ᱯᱚᱭᱥᱟ ᱞᱟᱝ ᱥᱟᱨᱮᱡ ᱞᱮᱫ ᱫᱚ, ᱦᱮᱸ᱾ ᱚᱱᱟ ᱛᱮ ᱨᱮᱦᱚᱸ ᱟᱹᱜᱩᱣᱟᱹᱧ ᱢᱮ᱾ ᱦᱳᱭ ᱛᱚᱵᱮᱧ ᱟᱹᱜᱩᱭᱟ᱾ ᱟᱨ ᱛᱮᱦᱮᱧ ᱠᱷᱚᱡ ᱫᱚ, ᱦᱮᱸ᱾ ᱛᱮᱦᱮᱧ ᱠᱷᱚᱡ ᱫᱚ ᱤᱧ ᱩᱛᱩ ᱠᱚᱠᱚᱭ ᱵᱟᱹᱧ ᱥᱮᱱᱚᱜᱼᱟ᱾ ᱟᱨ ᱪᱟᱞᱟᱜ ᱜᱮ ᱟᱞᱚᱢ ᱪᱟᱞᱟᱜ ᱨᱮ, ᱟᱨ ᱟᱹᱠᱤᱱ ᱦᱚᱸ ᱵᱟᱹᱧ ᱦᱮᱡ ᱦᱚᱪᱚᱣᱟᱜ᱾ ᱟᱨ ᱟᱹᱠᱤᱱ ᱦᱚᱸ ᱟᱞᱚᱢ ᱦᱮᱡ ᱦᱚᱪᱚ ᱟᱹᱠᱤᱱᱟ᱾ ᱤᱧᱤᱧ ᱥᱮᱱᱚᱜ ᱠᱷᱟᱱ ᱟᱨᱦᱚᱸ ᱱᱚᱝᱠᱟ ᱠᱤᱱ ᱜᱚᱦᱚᱲ ᱤᱫᱤᱭᱟ᱾ ᱜᱚᱦᱚᱲ ᱤᱫᱤᱭᱟᱠᱤᱱ᱾ ᱟᱨ ᱡᱟᱦᱟᱸ ᱛᱤᱥᱮᱢ ᱪᱟᱞᱟᱜ ᱠᱟᱱᱟ, ᱚᱱᱟ ᱫᱤᱱᱢᱟᱱ ᱠᱚᱨᱮ ᱫᱚ ᱟᱞᱚᱢ ᱪᱟᱞᱟᱜᱼᱟ᱾ ᱦᱳᱭ᱾ ᱧᱤᱫᱟᱹ ᱧᱤᱫᱟᱹ ᱛᱮᱜᱮ ᱪᱟᱞᱟᱜ ᱢᱮ, ᱦᱳᱭ, ᱠᱩᱰᱟᱹᱢ ᱠᱩᱰᱟᱹᱢ ᱛᱮ ᱦᱤᱡᱩᱜ ᱛᱮᱞᱟᱝ ᱡᱚᱢᱟ, ᱟᱫᱚ ᱩᱠᱩ ᱩᱠᱩ ᱛᱮ᱾ ᱟᱨ ᱵᱟᱭ ᱜᱟᱱᱚᱜᱼᱟ ᱟᱫᱚ᱾ ᱫᱮᱞᱟ, ᱛᱤ ᱠᱚ ᱠᱟᱹᱴᱤᱡ ᱟᱹᱨᱩᱵ ᱦᱩᱭᱩᱜᱼᱟ᱾ ᱦᱳᱭ, ᱫᱮᱞᱟ᱾